ᱡᱮ ᱡᱟᱦᱟᱸᱭ ᱫᱚ ᱥᱤᱵ ᱠᱟᱱᱟᱭ ᱥᱮ ᱛᱟᱨᱠᱮᱥᱥᱚᱨ ᱠᱟᱱᱟᱭ ᱥᱮ ᱛᱟᱨᱚᱠᱱᱟᱛᱷ ᱠᱟᱱᱟᱭ, ᱱᱩᱭ ᱫᱚ ᱟᱵᱚᱨᱮᱱ ᱢᱟᱨᱟᱝ ᱵᱩᱨᱩ ᱫᱚᱭ ᱵᱟᱝ ᱠᱟᱱᱟ᱾ ᱱᱩᱭ ᱫᱚ ᱟᱵᱚ ᱫᱚ ᱩᱱᱠᱩ ᱦᱤᱱᱫᱩ ᱫᱤᱠᱩ ᱨᱮᱱ ᱵᱚᱸᱜᱟ ᱠᱟᱱᱟᱭ, ᱩᱱᱠᱩ ᱟᱨᱟᱫᱷᱚᱱᱟ ᱨᱮᱱᱟᱜ ᱡᱳᱜᱽ ᱫᱚ ᱩᱱᱠᱩ ᱞᱮᱠᱟᱱ ᱛᱟᱠᱚᱣᱟ᱾ ᱢᱮᱱᱠᱷᱟᱱ ᱟᱵᱚᱨᱮᱱ ᱱᱩᱭ ᱫᱚ, ᱟᱵᱚᱨᱮᱱ ᱡᱟᱦᱟᱸ ᱢᱟᱨᱟᱝ ᱵᱩᱨᱩ ᱠᱟᱱᱟᱭ, ᱱᱩᱭ ᱫᱚ ᱱᱤᱨᱟᱢᱤᱥᱟᱥᱤ ᱫᱚ ᱵᱟᱝ ᱠᱟᱱᱟ᱾ ᱥᱮᱱᱚᱜ ᱠᱟᱱᱟ, ᱱᱚᱣᱟ ᱥᱮᱱ ᱨᱮᱱᱟᱜ ᱢᱤᱫᱴᱟᱝ ᱢᱟᱛᱨᱟ ᱫᱚ ᱱᱚᱣᱟ ᱠᱟᱱᱟ, ᱢᱤᱫᱴᱟᱝ ᱦᱚᱲ ᱡᱩᱫᱤ ᱟᱭᱟᱜ ᱫᱷᱚᱨᱚᱢ ᱠᱷᱚᱱᱟᱜ, ᱫᱷᱚᱨᱚᱢ ᱜᱨᱚᱱᱛᱷᱚ ᱠᱷᱚᱱᱟᱜ, ᱥᱟᱥᱛᱚᱨ ᱠᱟᱛᱷᱟ ᱠᱷᱚᱱᱟᱜ ᱦᱚᱥᱚᱨᱚᱜᱼᱟᱭ, ᱠᱟᱛᱷᱟ ᱦᱩᱭᱩᱜ ᱠᱟᱱᱟ, ᱢᱟᱨᱟᱝ ᱵᱩᱨᱩ ᱠᱚ ᱛᱚᱞᱮᱭᱟ, ᱟᱨ ᱱᱚᱝᱠᱟᱱᱟᱜ ᱫᱟᱲᱮ ᱫᱷᱟᱹᱨᱛᱤ ᱨᱮ, ᱛᱨᱤᱵᱷᱩᱵᱚᱱ ᱨᱮ ᱚᱠᱚᱭ ᱴᱷᱮᱱ ᱦᱚᱸ ᱵᱟᱹᱱᱩᱜᱼᱟ᱾ ᱠᱟᱛᱷᱟ ᱦᱩᱭᱩᱜ ᱠᱟᱱᱟ, ᱱᱩᱠᱩ ᱡᱟᱦᱟᱸᱭ ᱦᱟᱲᱟᱢ ᱦᱚᱲ ᱠᱚ, ᱱᱩᱠᱩ ᱫᱚ ᱩᱞᱴᱟᱹ ᱛᱮᱠᱚ ᱦᱟᱲᱟᱢ ᱟᱠᱟᱱᱟ᱾ ᱱᱩᱠᱩ ᱫᱚ ᱠᱟᱡᱮᱨ ᱫᱚ ᱵᱟᱠᱚ ᱦᱟᱲᱟᱢ ᱠᱟᱱᱟ, ᱩᱵ ᱜᱮ ᱯᱟᱺᱰᱩ ᱟᱠᱟᱱ ᱛᱟᱠᱚᱣᱟ, ᱢᱮᱱᱠᱷᱟᱱ ᱵᱩᱫᱽᱫᱷᱤ ᱫᱚ ᱵᱟᱝ ᱦᱟᱲᱟᱢ, ᱵᱟᱝ ᱯᱟᱠᱚᱴ ᱟᱠᱟᱱᱟ᱾ ᱤᱭᱟᱹᱭᱮᱫᱟ, ᱢᱟᱨᱟᱝ ᱵᱩᱨᱩ ᱫᱚ ᱚᱸᱰᱮ ᱫᱚ ᱛᱚᱞ ᱫᱚ ᱵᱟᱹᱱᱩᱭᱟ᱾ ᱢᱟᱨᱟᱝ ᱵᱩᱨᱩ ᱫᱚ ᱵᱤᱥᱥᱚ ᱪᱚᱨᱟᱪᱚᱨ ᱨᱮ ᱢᱮᱱᱟᱭᱟ, ᱚᱠᱟᱨᱮ? ᱛᱨᱤᱵᱷᱩᱵᱚᱱ ᱨᱮ ᱢᱮᱱᱟᱭᱟ᱾ ᱚᱱᱟ ᱡᱚᱢᱥᱤᱢ ᱵᱤᱱᱛᱤ ᱨᱮᱱᱟᱜ ᱡᱟᱦᱟᱸ ᱡᱚᱛᱚ ᱚᱲᱟᱜ ᱨᱮ ᱟᱵᱚ ᱫᱚᱦᱚ ᱫᱚᱨᱠᱟᱨᱚᱜ ᱠᱟᱱᱟ, ᱯᱟᱲᱦᱟᱣ ᱫᱚᱨᱠᱟᱨᱚᱜ ᱠᱟᱱᱟ, ᱯᱚᱵᱤᱛᱨᱚ ᱜᱨᱚᱱᱛᱷᱚ ᱦᱤᱥᱟᱹᱵ ᱛᱮ᱾ ᱟᱵᱚ ᱚᱲᱟᱜ ᱨᱮ ᱟᱹᱭᱩᱵ ᱠᱷᱟᱱ ᱜᱮ ᱱᱚᱣᱟ ᱯᱟᱲᱦᱟᱜ ᱦᱩᱭᱩᱜᱼᱟ᱾ ᱯᱟᱲᱦᱟᱣ ᱞᱮᱱᱠᱷᱟᱱ ᱜᱮ ᱟᱵᱚ ᱱᱚᱣᱟ ᱥᱚᱢᱵᱚᱱᱫᱷᱮ ᱥᱚᱢᱭᱚᱠ ᱜᱮᱭᱟᱱ ᱦᱩᱭᱩᱜ ᱛᱟᱵᱚᱱᱟ᱾ ᱟᱵᱚ ᱱᱚᱣᱟ ᱫᱷᱟᱹᱨᱛᱤ ᱡᱟᱠᱟᱛ ᱨᱮ ᱤᱧ ᱫᱚ ᱱᱚᱣᱟ ᱠᱟᱛᱷᱟ ᱵᱟᱨ ᱵᱟᱨ ᱜᱤᱧ ᱞᱟᱹᱭᱟ᱾ ᱡᱚᱦᱟᱨ ᱥᱟᱱᱛᱟᱞᱤ ᱴᱩᱰᱮ ᱨᱮ, ᱟᱯᱮ ᱯᱮ ᱧᱮᱞ ᱮᱫᱟ ᱥᱟᱱᱛᱟᱞᱤ ᱴᱩᱰᱮ ᱟᱨ ᱤᱧ ᱥᱚᱨᱮᱱ ᱥᱤᱯᱟᱭ᱾ ᱛᱮᱦᱮᱧ ᱫᱚ ᱥᱟᱱᱛᱟᱲ ᱠᱚᱣᱟᱜ ᱟᱨ ᱢᱤᱫ ᱢᱟᱨᱟᱝ ᱴᱤᱴᱯᱤ ᱵᱚᱱ ᱥᱟᱵ ᱨᱟᱠᱟᱵ ᱫᱚᱦᱚᱭᱟ, ᱡᱟᱦᱟᱸ ᱫᱚ ᱱᱤᱛ ᱥᱳᱥᱟᱞ ᱢᱤᱰᱤᱭᱟ ᱨᱮ ᱢᱤᱫ ᱢᱟᱨᱟᱝ ᱪᱤᱛᱟᱹᱨ ᱥᱟᱵ ᱨᱟᱠᱟᱵ ᱠᱟᱱᱟ, ᱡᱟᱦᱟᱸ ᱚᱸᱰᱮ ᱠᱷᱚᱱ ᱦᱟᱛᱟᱣ ᱦᱩᱭ ᱠᱟᱱᱟ, ᱡᱟᱦᱟᱸ ᱫᱚ ᱥᱟᱱᱛᱟᱲ ᱠᱚ ᱱᱤᱛ ᱥᱨᱟᱵᱚᱱᱤ ᱢᱮᱞᱟ ᱪᱟᱞᱟᱜ ᱠᱟᱱᱟ, ᱡᱮ ᱦᱤᱱᱫᱩ ᱫᱷᱚᱨᱚᱢ ᱨᱮᱱᱟᱜ ᱥᱨᱟᱵᱚᱱᱤ ᱢᱮᱞᱟ ᱪᱟᱞᱟᱜ ᱠᱟᱱᱟ᱾ ᱚᱸᱰᱮ ᱥᱨᱟᱵᱚᱱᱤ ᱢᱮᱞᱟ ᱨᱮ ᱦᱟᱡᱟᱨ ᱦᱟᱡᱟᱨ ᱥᱟᱱᱛᱟᱲ ᱠᱚ ᱫᱟᱜ ᱫᱩᱞ ᱨᱮᱠᱚ ᱢᱟᱛᱟᱣ ᱠᱟᱱ ᱛᱟᱵᱚᱱᱟ ᱠᱚ, ᱥᱮ ᱠᱚ ᱪᱷᱩᱴᱟᱹᱣ ᱠᱟᱱᱟ᱾ ᱟᱨ ᱚᱱᱟ ᱤᱫᱤ ᱠᱟᱛᱮ ᱜᱮ ᱢᱤᱫ ᱵᱟᱨ ᱠᱩᱠᱞᱤ ᱨᱚᱯᱚᱲ ᱦᱩᱭᱩᱜᱼᱟ, ᱡᱟᱦᱟᱸ ᱫᱚ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ ᱨᱮᱱ ᱜᱩᱨᱩ ᱵᱟᱵᱟ ᱥᱟᱹᱨᱤ ᱫᱷᱚᱨᱚᱢ ᱜᱩᱨᱩ ᱵᱟᱵᱟ ᱥᱚᱢᱚᱭ ᱠᱤᱥᱠᱩ ᱥᱟᱶ, ᱡᱟᱦᱟᱸ ᱫᱚ ᱥᱟᱱᱛᱟᱲ ᱠᱚ ᱥᱟᱹᱨᱤ ᱫᱷᱚᱨᱚᱢ ᱜᱨᱚᱱᱛᱷᱚ ᱡᱚᱢᱥᱤᱢ ᱵᱤᱨᱟᱦᱤ ᱛᱮ ᱢᱤᱫ ᱵᱟᱨ ᱠᱩᱠᱞᱤ ᱨᱚᱯᱚᱲ ᱦᱩᱭᱩᱜᱼᱟ᱾ ᱜᱩᱨᱩ ᱵᱟᱵᱟ, ᱯᱳᱭᱞᱳ ᱨᱮ ᱡᱚᱦᱟᱨ ᱜᱮ᱾ ᱦᱮᱸ, ᱡᱚᱦᱟᱨ ᱜᱮ ᱥᱮ ᱢᱟᱨᱟᱝ ᱵᱩᱨᱩ᱾ ᱢᱮᱱᱫᱤᱧ, ᱥᱟᱱᱛᱟᱲ ᱠᱚ ᱡᱟᱦᱟᱸ ᱱᱤᱛ ᱥᱨᱟᱵᱚᱱᱤ ᱢᱮᱞᱟ ᱪᱟᱞᱟᱜ ᱠᱟᱱᱟ, ᱱᱚᱛᱮ ᱡᱮᱢᱚᱱ ᱥᱩᱨ ᱥᱩᱯᱩᱨ ᱨᱮ ᱦᱩᱜᱽᱞᱤ ᱨᱮ ᱢᱮᱱᱟᱜᱼᱟ ᱛᱟᱨᱠᱮᱥᱥᱚᱨ ᱥᱨᱟᱵᱚᱱᱤ ᱢᱮᱞᱟ, ᱡᱟᱦᱟᱸ ᱫᱚ ᱵᱟᱵᱟ ᱛᱟᱨᱚᱠᱱᱟᱛᱷ ᱢᱮᱱᱛᱮ ᱠᱚ ᱵᱟᱰᱟᱭᱟ᱾ ᱚᱸᱰᱮ ᱥᱟᱱᱛᱟᱲ ᱠᱚ ᱦᱟᱡᱟᱨ ᱦᱟᱡᱟᱨ ᱠᱚ ᱥᱮᱱᱚᱜ ᱠᱟᱱᱟ, ᱚᱸᱰᱮ ᱫᱟᱜ ᱫᱩᱞ ᱢᱤᱫᱴᱮᱱ ᱢᱟᱨᱟᱝ ᱪᱤᱛᱟᱹᱨ ᱥᱳᱥᱟᱞ ᱢᱤᱰᱤᱭᱟ ᱨᱮ ᱥᱟᱵ ᱨᱟᱠᱟᱵ ᱠᱟᱱᱟ᱾ ᱚᱱᱟ ᱤᱫᱤ ᱠᱟᱛᱮ ᱪᱮᱫ ᱮᱢ ᱢᱮᱱ ᱛᱟᱵᱚᱱᱟ ᱠᱷᱟᱡ? ᱦᱮᱸ, ᱡᱚᱦᱟᱨ ᱜᱮ ᱥᱮ ᱢᱟᱨᱟᱝ ᱵᱩᱨᱩ᱾ ᱫᱮᱥ ᱫᱤᱥᱚᱢ ᱨᱮᱱ ᱤᱧ ᱨᱮᱱ ᱮᱸᱜᱟᱧ ᱟᱹᱯᱩᱧ ᱛᱟᱠᱚ ᱤᱧᱟᱹᱜ ᱥᱟᱹᱨᱤ ᱫᱷᱚᱨᱚᱢ ᱢᱟᱱᱚᱛ ᱡᱚᱦᱟᱨ᱾ ᱟᱵᱚ ᱦᱚᱲ ᱦᱚᱯᱚᱱᱟᱜ ᱱᱚᱜᱼᱚᱭ ᱡᱮ ᱦᱟᱸᱰᱮ ᱱᱟᱰᱮ ᱥᱮᱱᱚᱜ ᱨᱮᱱᱟᱜ ᱢᱤᱫᱴᱟᱝ ᱡᱷᱳᱸᱠ ᱥᱮ ᱦᱚᱲᱟᱜ ᱚᱱᱛᱮ ᱦᱟᱱᱛᱮ ᱱᱟᱛᱮ ᱟᱹᱛᱤᱧᱚᱜ ᱨᱮᱱᱟᱜ ᱢᱤᱫᱴᱟᱝ ᱢᱟᱱᱚᱥᱤᱠᱚᱛᱟ, ᱱᱚᱣᱟ ᱫᱚ ᱱᱤᱛᱚᱜ ᱫᱚ ᱟᱨᱚ ᱰᱷᱮᱨ ᱜᱮ ᱵᱟᱛᱟᱨ ᱟᱠᱟᱱᱟ ᱫᱚᱢᱮ᱾ ᱠᱟᱛᱷᱟ ᱦᱩᱭᱩᱜ ᱠᱟᱱᱟ, ᱱᱚᱜᱼᱚᱭ ᱡᱮ ᱥᱨᱟᱵᱚᱱᱤ ᱢᱮᱞᱟ ᱦᱩᱭᱩᱜ ᱠᱟᱱ ᱫᱚ, ᱱᱚᱣᱟ ᱫᱚ ᱦᱤᱱᱫᱩ ᱫᱤᱠᱩᱣᱟᱜ ᱥᱮ ᱦᱤᱱᱫᱩ ᱠᱚᱣᱟᱜ ᱢᱮᱞᱟ ᱠᱟᱱᱟ᱾ ᱱᱚᱣᱟ ᱥᱨᱟᱵᱚᱱᱤ ᱢᱮᱞᱟ ᱫᱚ ᱥᱤᱵᱟᱜ ᱡᱟᱦᱟᱸ ᱥᱤᱵᱚ ᱞᱤᱝᱜᱚ ᱢᱮᱱᱟᱜ ᱫᱚ, ᱚᱸᱰᱮ ᱫᱟᱜ ᱠᱚ ᱫᱩᱞᱟ᱾ ᱱᱚᱣᱟ ᱢᱮᱱᱟᱜᱼᱟ ᱱᱚᱛᱮ ᱟᱵᱚ ᱵᱮᱝᱜᱚᱞ ᱢᱩᱞᱩᱠ ᱨᱮᱫᱚ ᱛᱟᱨᱠᱮᱥᱥᱚᱨ ᱨᱮ ᱢᱮᱱᱟᱜᱼᱟ᱾ ᱟᱵᱟᱨ ᱦᱟᱱᱛᱮ ᱵᱳᱭᱫᱚᱱᱟᱛᱷ ᱫᱷᱟᱢ ᱢᱮᱱᱟᱜᱼᱟ, ᱥᱮ ᱟᱨᱚ ᱚᱱᱠᱟ ᱦᱟᱱᱛᱮ ᱱᱟᱛᱮ᱾ ᱱᱚᱣᱟ ᱫᱚ ᱥᱤᱵᱟᱜ ᱜᱮ ᱢᱤᱫᱴᱟᱝ ᱧᱩᱛᱩᱢ, ᱵᱚᱞᱮ ᱛᱟᱨᱚᱠᱮᱥᱥᱚᱨ, ᱛᱟᱨᱚᱠᱱᱟᱛᱷ, ᱵᱳᱭᱫᱚᱱᱟᱛᱷ, ᱵᱷᱩᱛᱱᱟᱛᱷ, ᱟᱨ ᱚᱱᱠᱟᱱᱟᱜ ᱱᱩᱠᱩᱣᱟᱜ ᱚᱱᱠᱟ ᱥᱤᱵᱟᱜ ᱧᱩᱛᱩᱢ ᱢᱮᱱᱟᱜᱼᱟ᱾ ᱥᱤᱵᱟᱜ ᱡᱮᱢᱚᱱ ᱥᱤᱵᱚᱨᱟᱛᱨᱤ ᱦᱩᱭᱩᱜᱼᱟ, ᱚᱸᱰᱮ ᱠᱚ ᱩᱱᱠᱩ ᱦᱤᱱᱫᱩ ᱫᱤᱠᱩ ᱠᱚ ᱥᱤᱵᱚᱨᱟᱛᱨᱤᱭᱟᱠᱚ᱾ ᱟᱨ ᱱᱚᱣᱟ ᱩᱱ ᱥᱚᱢᱚᱭ ᱫᱚ ᱢᱤᱫᱴᱟᱝ ᱟᱢᱵᱟᱵᱟᱹᱥᱭᱟᱹ ᱠᱟᱱ ᱛᱟᱠᱚᱣᱟ᱾ ᱟᱵᱟᱨ ᱱᱚᱣᱟ ᱱᱩᱭ ᱥᱨᱟᱵᱚᱱ ᱪᱟᱸᱫᱚ ᱧᱩᱨᱩ ᱞᱮᱱᱠᱷᱟᱱ ᱫᱚ ᱥᱨᱟᱵᱚᱱᱤ ᱢᱮᱞᱟ ᱧᱩᱛᱩᱢ ᱛᱮ ᱵᱤᱥᱮᱥ ᱠᱟᱛᱮ ᱱᱚᱜᱼᱚᱭ ᱛᱟᱨᱠᱮᱥᱥᱚᱨ ᱨᱮ ᱟᱹᱰᱤ ᱫᱮᱥ ᱫᱤᱥᱚᱢ ᱠᱷᱚᱱᱟᱜ ᱦᱚᱲ ᱦᱮᱡ ᱠᱟᱛᱮ ᱫᱟᱜ ᱠᱚ ᱫᱩᱞᱟ᱾ ᱱᱚᱣᱟ ᱫᱟᱜ ᱫᱚ ᱱᱩᱠᱩ ᱫᱚ, ᱱᱚᱰᱮ ᱥᱩᱨ ᱨᱮ ᱜᱚᱝᱜᱟ ᱢᱮᱱᱟᱜᱼᱟ᱾ ᱜᱚᱝᱜᱟ ᱨᱮᱱᱟᱜ ᱱᱚᱣᱟ ᱵᱳᱭᱫᱚᱵᱟᱴᱤ ᱜᱷᱟᱴ ᱢᱮᱱᱟᱜᱼᱟ, ᱱᱚᱰᱮ ᱥᱮᱲᱟᱯᱷᱩᱞᱤ ᱜᱷᱟᱴ ᱢᱮᱱᱟᱜᱼᱟ᱾ ᱱᱚᱰᱮ ᱱᱩᱠᱩ ᱦᱤᱱᱫᱩ ᱫᱤᱠᱩᱣᱟᱜ, ᱦᱤᱱᱫᱩ ᱠᱚᱣᱟᱜ ᱟᱹᱰᱤ ᱢᱟᱨᱟᱝ ᱤᱭᱟᱹ ᱛᱟᱠᱚ, ᱩᱱᱢᱟᱫᱚᱱᱟ᱾ ᱵᱷᱟᱨᱚᱛ ᱨᱮᱱᱟᱜ ᱦᱟᱱᱟ ᱱᱟᱣᱟ ᱯᱨᱟᱱᱛᱚ ᱠᱷᱚᱱᱟᱜ ᱦᱤᱱᱫᱩ ᱫᱤᱠᱩ ᱠᱚ, ᱦᱤᱱᱫᱩ ᱠᱚ ᱴᱨᱮᱱ ᱛᱮ, ᱵᱟᱥ ᱨᱤᱡᱟᱨᱵᱷ ᱠᱟᱛᱮ ᱱᱚᱰᱮ ᱠᱚ ᱦᱤᱡᱩᱜᱼᱟ ᱟᱨ ᱚᱸᱰᱮ ᱠᱚ ᱢᱮᱞᱟ ᱨᱮ, ᱥᱨᱟᱵᱚᱱᱤ ᱢᱮᱞᱟ ᱨᱮ ᱛᱟᱨᱠᱮᱥᱥᱚᱨ ᱨᱮ ᱚᱱᱠᱟ ᱫᱟᱜ ᱠᱚ ᱫᱩᱞᱟ᱾ ᱟᱨ ᱚᱱᱟ ᱡᱟᱦᱟᱸ ᱰᱟᱦᱟᱨ ᱢᱮᱱᱟᱜ ᱫᱚ ᱥᱮᱣᱲᱟᱯᱷᱩᱞᱤ ᱠᱷᱚᱱᱟᱜ ᱥᱮ ᱵᱳᱭᱫᱚᱵᱟᱹᱴᱤ, ᱡᱮ ᱜᱚᱝᱜᱟ ᱨᱮᱱᱟᱜ ᱜᱷᱟᱴ ᱢᱮᱱᱟᱜ ᱫᱚ, ᱚᱱᱟ ᱜᱷᱟᱴ ᱠᱷᱚᱱᱟᱜ ᱮᱠᱫᱚᱢ ᱱᱚᱝᱠᱟᱱ ᱟᱠᱚᱨᱮᱱ ᱦᱤᱱᱫᱩ ᱨᱮᱱ ᱚᱱᱠᱟᱱ ᱥᱚᱝᱥᱛᱷᱟ ᱢᱮᱱᱟᱜ ᱛᱟᱠᱚᱣᱟ᱾ ᱱᱩᱠᱩ ᱠᱚ ᱢᱟᱨᱣᱟᱨᱤ ᱠᱚ ᱢᱮᱱᱟᱜ ᱠᱚᱣᱟ, ᱟᱨᱦᱚᱸ ᱡᱟᱦᱟᱸᱭ ᱚᱱᱠᱟᱱ ᱥᱚᱝᱥᱛᱷᱟ ᱢᱮᱱᱟᱜ ᱠᱚᱣᱟ, ᱵᱷᱟᱨᱚᱛ ᱥᱮᱵᱟᱥᱨᱚᱢ ᱥᱚᱝᱜᱷᱚ ᱢᱮᱱᱟᱜ ᱠᱚᱣᱟ᱾ ᱱᱩᱠᱩ ᱥᱟᱨᱟ ᱚᱱᱟ ᱦᱚᱨ ᱜᱮ ᱮᱠᱫᱚᱢ ᱟᱞᱚ ᱛᱮᱠᱚ ᱯᱮᱨᱮᱡ ᱠᱟᱜᱼᱟ ᱟᱨ ᱦᱟᱸᱰᱮ ᱱᱟᱰᱮ ᱱᱚᱝᱠᱟ ᱨᱮ ᱡᱚᱢ ᱨᱮᱱᱟᱜ ᱢᱤᱫᱴᱟᱝ ᱟᱥᱨᱚᱢ ᱠᱚ ᱵᱮᱱᱟᱣᱟ, ᱡᱚᱢ ᱨᱮᱭᱟᱜ ᱱᱚᱝᱜᱚᱨ ᱠᱷᱟᱱᱟ ᱠᱚ ᱵᱮᱱᱟᱣᱟ, ᱫᱟᱜ ᱫᱚᱦᱚ ᱨᱮᱱᱟᱜ ᱵᱮᱵᱚᱥᱛᱷᱟ, ᱡᱟᱦᱟᱸᱭ ᱠᱚ ᱰᱟᱠᱛᱟᱨ ᱠᱚ ᱛᱟᱦᱮᱱᱟᱠᱚ, ᱮᱠᱫᱚᱢ ᱱᱩᱠᱩᱣᱟᱜ ᱱᱚᱣᱟ ᱨᱟᱱᱤᱝ ᱡᱟᱦᱟᱸ ᱰᱟᱠᱛᱟᱨ, ᱢᱟᱱᱮ ᱢᱳᱵᱟᱭᱤᱞ ᱢᱮᱰᱤᱠᱮᱞ ᱴᱤᱢ ᱢᱮᱱᱟᱜ ᱠᱚᱣᱟ, ᱱᱩᱠᱩ ᱦᱚᱲ ᱠᱚ ᱱᱚᱝᱠᱟ ᱠᱚ ᱤᱭᱟᱹᱭᱮᱫᱟ, ᱫᱷᱚᱨᱚᱢ ᱠᱚ ᱯᱮᱨᱮᱡ ᱮᱫᱟ, ᱟᱠᱚᱣᱟᱜ ᱫᱷᱚᱨᱚᱢ ᱨᱮ ᱱᱚᱝᱠᱟ ᱠᱚ ᱥᱤᱵᱟᱜ ᱠᱚ ᱟᱨᱟᱫᱷᱚᱱᱟᱭᱮᱫᱟ, ᱫᱟᱜ ᱠᱚ ᱫᱩᱞ ᱮᱫᱟ᱾ ᱱᱚᱣᱟ ᱥᱟᱶ ᱥᱟᱶᱛᱮ ᱟᱵᱚ ᱦᱚᱲ ᱦᱚᱸ ᱧᱮᱞᱚᱜ ᱠᱟᱱᱟ, ᱱᱟᱦᱟᱜ ᱜᱮ ᱱᱚᱣᱟ ᱫᱚ ᱵᱟᱛᱟᱨ ᱟᱠᱟᱱᱟ ᱵᱮᱥᱤ᱾ ᱟᱵᱚ ᱦᱚᱲ ᱦᱚᱯᱚᱱ ᱠᱚᱦᱚᱸ ᱩᱱᱠᱩ ᱫᱤᱠᱩ ᱠᱚ ᱥᱚᱸᱜᱮ ᱜᱟᱛᱮ ᱠᱟᱛᱮ ᱱᱚᱰᱮ ᱠᱷᱚᱱᱟᱜ, ᱵᱚᱭᱫᱚᱵᱟᱹᱴᱤ ᱜᱷᱟᱴ ᱠᱷᱚᱱᱟᱜ, ᱟᱨ ᱱᱚᱰᱮ ᱱᱚᱣᱟ ᱥᱟᱲᱟᱯᱟᱹᱞᱤ ᱜᱷᱟᱴ ᱠᱷᱚᱱᱟᱜ ᱚᱱᱟ ᱜᱚᱝᱜᱟ ᱫᱟᱜ ᱦᱟᱛᱟᱣ ᱠᱟᱛᱮ, ᱟᱠᱚ ᱫᱟᱜ ᱠᱚ ᱞᱟᱭᱤᱱ ᱨᱮ ᱠᱚ ᱮᱢ ᱫᱟᱠᱚ, ᱩᱱᱠᱩ ᱫᱤᱠᱩ ᱥᱚᱸᱜᱮ ᱠᱚ ᱞᱟᱭᱤᱱ ᱫᱟᱠᱚ ᱡᱮ ᱵᱷᱳᱞᱮ ᱵᱟᱵᱟ ᱯᱟᱨ ᱠᱚᱨᱮᱜᱟ, ᱰᱟᱢᱨᱩ ᱵᱟᱵᱟ ᱯᱟᱨ ᱠᱚᱨᱮᱜᱟ, ᱱᱚᱝᱠᱟ ᱟᱨᱚ ᱢᱮᱱ ᱠᱟᱛᱮ ᱱᱚᱣᱟ ᱩᱱᱠᱩ ᱟᱵᱚ ᱦᱚᱲ ᱠᱚᱦᱚᱸ ᱠᱚ ᱥᱮᱱᱚᱜ ᱠᱟᱱᱟ᱾ ᱱᱚᱜᱼᱚᱭ ᱡᱮ ᱟᱵᱚ ᱦᱚᱲ ᱚᱸᱰᱮ ᱠᱚ ᱥᱮᱱᱚᱜ ᱠᱟᱱ ᱫᱚ, ᱟᱵᱚᱣᱟᱜ ᱚᱸᱰᱮ ᱫᱚ ᱪᱟᱞᱟᱜ ᱫᱚ ᱵᱮᱢᱟᱱᱟᱱ ᱜᱮᱭᱟ, ᱚᱱᱟ ᱫᱚ ᱟᱵᱚᱣᱟᱜ ᱫᱚ ᱵᱟᱝ ᱠᱟᱱᱟ, ᱱᱚᱣᱟ ᱫᱚ ᱦᱤᱱᱫᱩ ᱫᱷᱚᱨᱚᱢ ᱨᱮᱱᱟᱜ ᱠᱟᱱᱟ᱾ ᱟᱹᱰᱤ ᱦᱚᱲ ᱱᱚᱝᱠᱟ ᱠᱚ ᱢᱚᱱᱮᱭᱮᱫᱟ ᱡᱮ ᱱᱩᱭ ᱥᱤᱵ ᱢᱟᱱᱮ ᱥᱮ ᱛᱟᱨᱠᱮᱥᱥᱚᱨ ᱢᱟᱱᱮ ᱥᱮ ᱛᱟᱨᱚᱠᱱᱟᱛᱷ ᱢᱟᱱᱮ ᱥᱮ ᱵᱳᱭᱫᱚᱱᱟᱛᱷ ᱢᱟᱱᱮ ᱥᱮ ᱵᱷᱩᱛᱱᱟᱛᱷ ᱢᱟᱱᱮ ᱱᱩᱭ ᱫᱚ ᱢᱟᱨᱟᱝ ᱵᱩᱨᱩ ᱠᱟᱱ ᱜᱮᱭᱟᱭ, ᱱᱚᱝᱠᱟ ᱠᱚ ᱦᱚᱲ ᱠᱚ ᱢᱮᱱᱫᱟ᱾ ᱠᱤᱱᱛᱩ ᱠᱟᱛᱷᱟ ᱢᱤᱫᱴᱟᱝ ᱦᱚᱲᱟᱜ ᱵᱟᱲᱟᱭ ᱫᱚᱨᱠᱟᱨᱚᱜ ᱠᱟᱱᱟ ᱡᱮ ᱡᱟᱦᱟᱸᱭ ᱫᱚ ᱥᱤᱵ ᱠᱟᱱᱟᱭ ᱥᱮ ᱛᱟᱨᱠᱮᱥᱥᱚᱨ ᱠᱟᱱᱟᱭ ᱥᱮ ᱛᱟᱨᱚᱠᱱᱟᱛᱷ ᱠᱟᱱᱟᱭ, ᱱᱩᱭ ᱫᱚ ᱟᱵᱚᱨᱮᱱ ᱢᱟᱨᱟᱝ ᱵᱩᱨᱩ ᱫᱚᱭ ᱵᱟᱝ ᱠᱟᱱᱟ᱾ ᱱᱩᱭ ᱫᱚ ᱟᱵᱚ ᱫᱚ ᱩᱱᱠᱩ ᱦᱤᱱᱫᱩ ᱫᱤᱠᱩ ᱨᱮᱱ ᱵᱚᱸᱜᱟ ᱠᱟᱱᱟᱭ, ᱩᱱᱠᱩ ᱟᱨᱟᱫᱷᱚᱱᱟ ᱨᱮᱱᱟᱜ ᱡᱳᱜᱽ ᱫᱚ ᱩᱱᱠᱩ ᱞᱮᱠᱟᱱ ᱛᱟᱠᱚᱣᱟ, ᱟᱵᱚ ᱫᱚ ᱩᱱᱠᱩ ᱥᱚᱸᱜᱮ ᱜᱟᱛᱚᱜ ᱨᱮᱱᱟᱜ ᱫᱚ ᱵᱟᱝ ᱠᱟᱱᱟ᱾ ᱟᱵᱚᱨᱮᱱ ᱫᱚ ᱩᱱᱤ ᱫᱚ ᱢᱟᱨᱟᱝ ᱵᱩᱨᱩ ᱫᱚ ᱵᱟᱝ ᱠᱟᱱᱟ᱾ ᱥᱤᱵ ᱮ ᱛᱟᱦᱮᱸ ᱞᱮᱱᱠᱷᱟᱱ ᱫᱚ ᱩᱱᱤ ᱫᱚ ᱱᱤᱨᱟᱢᱤᱥᱟᱥᱤ ᱠᱟᱱᱟᱭ, ᱱᱩᱭ ᱫᱚ ᱱᱚᱣᱟ ᱵᱮᱞ ᱯᱟᱛᱟ ᱦᱟᱛᱟᱣᱟ, ᱠᱚᱞᱠᱮ ᱵᱟᱦᱟᱭ ᱦᱟᱛᱟᱣᱟ, ᱟᱨ ᱱᱚᱝᱠᱟ ᱟᱠᱟᱣᱱᱟ ᱵᱟᱦᱟᱭ ᱦᱟᱛᱟᱣᱟ, ᱟᱨ ᱩᱱᱤ ᱫᱚ ᱚᱱᱠᱟ, ᱚᱱᱟᱜᱮ ᱩᱱᱠᱩᱣᱟᱜ ᱫᱚ ᱵᱚᱦᱚᱜ ᱨᱮᱠᱚ ᱫᱟᱜ ᱠᱚ ᱫᱩᱞᱟᱭᱟ, ᱢᱤᱫᱴᱟᱝ ᱫᱷᱤᱨᱤ ᱠᱟᱱᱟ, ᱚᱱᱟ ᱢᱤᱫᱴᱟᱝ ᱥᱤᱵᱚ ᱞᱤᱝᱜᱚ ᱠᱟᱱᱟ, ᱟᱠᱚᱣᱟᱜ ᱦᱤᱸᱥ ᱨᱮ ᱚᱱᱟ ᱫᱚ ᱡᱚᱛᱷᱟᱛ ᱜᱮ ᱛᱟᱠᱚᱣᱟ᱾ ᱢᱮᱱᱠᱷᱟᱱ ᱟᱵᱚᱨᱮᱱ ᱱᱩᱭ ᱫᱚ, ᱟᱵᱚᱨᱮᱱ ᱡᱟᱦᱟᱸ ᱢᱟᱨᱟᱝ ᱵᱩᱨᱩ ᱠᱟᱱᱟᱭ, ᱱᱩᱭ ᱫᱚ ᱱᱤᱨᱟᱢᱤᱥᱟᱥᱤ ᱫᱚ ᱵᱟᱝ ᱠᱟᱱᱟ᱾ ᱩᱱᱠᱩ ᱡᱮᱢᱚᱱ ᱱᱤᱨᱟᱢᱤᱥᱟᱥᱤ ᱠᱟᱱᱟᱭ, ᱡᱮ ᱱᱩᱭ ᱫᱚ ᱵᱚᱫᱟᱜ ᱢᱟᱭᱟᱢ ᱵᱟᱭ ᱡᱚᱢᱟ᱾ ᱟᱵᱚᱨᱮᱱ ᱢᱟᱨᱟᱝ ᱵᱩᱨᱩ ᱫᱚ ᱯᱩᱸᱰ ᱵᱚᱫᱟᱜ ᱢᱟᱭᱟᱢᱮ ᱡᱚᱢᱟ᱾ ᱟᱵᱚᱨᱮᱱ ᱢᱟᱨᱟᱝ ᱵᱩᱨᱩ ᱫᱚ ᱟᱵᱚ ᱯᱩᱸᱰ ᱥᱟᱺᱰᱤ ᱛᱮᱵᱚᱱ ᱵᱚᱫᱷᱟᱣᱮᱭᱟ᱾ ᱟᱵᱚ ᱫᱚ ᱯᱩᱸᱰ ᱨᱚᱝ ᱫᱚ ᱟᱵᱚ ᱥᱤᱨᱡᱚᱱ ᱛᱚᱛᱛᱷᱚ ᱨᱮᱱᱟᱜ ᱟᱨᱟᱫᱷᱚᱱ ᱨᱮ ᱟᱵᱚᱣᱟᱜ ᱢᱤᱛᱷᱳᱞᱚᱡᱤ ᱢᱮᱱᱟᱜᱼᱟ, ᱟᱵᱚᱣᱟᱜ ᱡᱚᱢᱥᱤᱢ ᱵᱤᱱᱛᱤ ᱵᱮᱲᱦᱟᱭ ᱛᱮ ᱱᱚᱣᱟ ᱨᱮᱱᱟᱜ ᱵᱮᱵᱚᱥᱛᱷᱟ ᱢᱮᱱᱟᱜᱼᱟ᱾ ᱛᱟᱦᱞᱮ ᱦᱤᱱᱫᱩ ᱫᱤᱠᱩ ᱨᱮᱱ ᱡᱟᱦᱟᱸᱭ ᱥᱤᱵ ᱢᱮᱱᱟᱭᱟ, ᱱᱩᱭ ᱫᱚ ᱱᱤᱨᱟᱢᱤᱥᱟᱥᱤ ᱜᱮᱭᱟᱭ, ᱱᱩᱭ ᱫᱚ ᱵᱮᱞ ᱥᱟᱠᱟᱢ, ᱱᱩᱭ ᱟᱵᱟᱨ ᱜᱮᱸᱡᱟᱭ ᱧᱩᱭᱟ᱾ ᱟᱵᱚ ᱢᱟᱨᱟᱝ ᱵᱩᱨᱩ ᱫᱚ ᱜᱮᱸᱡᱟ ᱫᱚ ᱵᱟᱭ ᱧᱩᱭᱟ, ᱚᱱᱠᱟᱱᱤᱡ ᱫᱚ ᱵᱟᱝ ᱠᱟᱱᱟᱭ᱾ ᱟᱵᱚ ᱫᱚ ᱢᱟᱨᱟᱝ ᱵᱩᱨᱩ ᱢᱤᱫᱴᱟᱝ ᱥᱟᱛᱛᱤᱠ ᱜᱩᱱ ᱨᱮ ᱟᱵᱚ ᱱᱩᱭ ᱵᱚᱱ ᱥᱮᱵᱟᱭᱟ ᱵᱚᱱ᱾ ᱟᱵᱚ ᱵᱟᱦᱟ ᱨᱮ, ᱢᱟᱜ ᱢᱚᱬᱮ ᱨᱮ, ᱟᱵᱚ ᱢᱟᱜᱽ ᱥᱤᱢ, ᱮᱨᱚᱜ ᱥᱤᱢ, ᱦᱟᱹᱨᱭᱟᱹᱲ ᱥᱤᱢ, ᱡᱟᱱᱛᱷᱟᱲ ᱥᱤᱢ, ᱟᱵᱚᱣᱟᱜ ᱵᱟᱯᱞᱟ ᱨᱮ, ᱵᱤᱦᱟᱹ ᱨᱮ, ᱟᱵᱚᱨᱮ ᱜᱩᱡᱩᱜ ᱨᱮ, ᱜᱩᱨᱩᱜ ᱨᱮ, ᱡᱮᱞᱮᱧ ᱰᱟᱦᱟᱨ ᱛᱟᱲᱟᱢ ᱨᱮ, ᱛᱮᱞᱦᱟᱱ ᱨᱮ, ᱵᱷᱟᱸᱰᱟᱱ ᱨᱮ, ᱞᱚᱠᱛᱟ ᱨᱮ, ᱪᱷᱟᱹᱴᱭᱟᱹᱨ ᱨᱮ ᱟᱵᱚ ᱢᱟᱨᱟᱝ ᱵᱩᱨᱩ ᱟᱵᱚ ᱟᱹᱭᱩᱨ ᱥᱟᱹᱛᱩᱜ ᱵᱚᱱᱟᱭ᱾ ᱛᱟᱦᱞᱮ ᱚᱱᱟ ᱞᱮᱠᱟᱛᱮ ᱡᱟᱦᱟᱸᱭ ᱦᱚᱲ ᱚᱸᱰᱮ ᱠᱚ ᱥᱮᱱᱚᱜ ᱠᱟᱱᱟ, ᱱᱚᱣᱟ ᱥᱮᱱ ᱨᱮᱱᱟᱜ ᱢᱤᱫᱴᱟᱝ ᱢᱟᱛᱨᱟ ᱫᱚ ᱱᱚᱣᱟ ᱠᱟᱱᱟ, ᱢᱤᱫᱴᱟᱝ ᱦᱚᱲ ᱡᱩᱫᱤ ᱟᱭᱟᱜ ᱫᱷᱚᱨᱚᱢ ᱠᱷᱚᱱᱟᱜ, ᱫᱷᱚᱨᱚᱢ ᱜᱨᱚᱱᱛᱷᱚ ᱠᱷᱚᱱᱟᱜ, ᱥᱟᱥᱛᱚᱨ ᱠᱟᱛᱷᱟ ᱠᱷᱚᱱᱟᱜ ᱦᱚᱥᱚᱨᱚᱜᱼᱟᱭ, ᱛᱚᱵᱮ ᱜᱮ ᱩᱱᱤ ᱚᱸᱰᱮᱭ ᱥᱮᱱᱚᱜᱼᱟ᱾ ᱱᱩᱠᱩ ᱮᱴᱟᱜ ᱮᱴᱟᱜ ᱡᱟᱹᱛᱤ ᱡᱟᱦᱟᱸᱭ ᱢᱮᱱᱟᱜ ᱠᱚᱫᱚ, ᱦᱤᱱᱫᱩ ᱢᱮᱱᱟᱜ ᱠᱚᱫᱚ, ᱱᱩᱠᱩ ᱚᱸᱰᱮ ᱫᱟᱜ ᱠᱚ ᱫᱩᱞ ᱫᱟ ᱠᱟᱹᱥᱤ ᱠᱟᱛᱮ, ᱱᱩᱠᱩᱣᱟᱜ ᱯᱩᱨᱟᱱ ᱨᱮᱱᱟᱜ ᱵᱮᱵᱚᱥᱛᱷᱟ ᱢᱮᱱᱟᱜ ᱛᱟᱠᱚᱣᱟ᱾ ᱱᱚᱣᱟ ᱯᱩᱨᱟᱱ ᱵᱮᱲᱦᱟᱭ ᱨᱮ ᱟᱠᱚᱣᱟᱜ ᱥᱚᱢᱟᱡᱽ ᱵᱮᱵᱚᱥᱛᱷᱟ ᱛᱟᱠᱚ, ᱜᱤᱛᱟ ᱟᱠᱚᱣᱟᱜ ᱫᱷᱚᱨᱚᱢ ᱜᱨᱚᱱᱛᱷᱚ ᱠᱟᱱ ᱛᱟᱠᱚᱣᱟ, ᱚᱱᱟ ᱦᱤᱥᱟᱹᱵ ᱛᱮ ᱱᱩᱠᱩ ᱫᱚ ᱚᱸᱰᱮ ᱠᱚ ᱫᱩᱞ ᱫᱟᱠᱚ, ᱥᱮᱱᱚᱜ ᱠᱟᱱᱟ ᱠᱚ᱾ ᱚᱱᱟ ᱥᱚᱸᱜᱮ ᱟᱵᱚ ᱫᱚ ᱜᱟᱛᱮᱜ ᱫᱚ ᱩᱱᱠᱩ ᱴᱷᱮᱱ ᱫᱚ ᱵᱟᱝ ᱜᱟᱱᱚᱜᱼᱟ᱾ ᱛᱟᱦᱞᱮ ᱚᱱᱟ ᱫᱚ ᱱᱚᱜᱼᱚ ᱱᱟ ᱠᱟᱛᱷᱟ ᱨᱮᱫᱚ ᱱᱤᱛᱚᱜ ᱛᱷᱚᱲᱟ ᱞᱟᱝ ᱜᱟᱞᱢᱟᱨᱟᱣ ᱛᱚᱨᱟᱜ ᱠᱟᱱᱟ ᱡᱮ ᱥᱤᱵ ᱫᱚ ᱢᱟᱨᱟᱝ ᱵᱩᱨᱩ ᱫᱚᱭ ᱵᱟᱝ ᱠᱟᱱᱟ᱾ ᱥᱤᱵ ᱫᱚ ᱩᱱᱠᱩ ᱦᱤᱱᱫᱩ ᱫᱤᱠᱩ ᱨᱮᱱ ᱵᱚᱸᱜᱟ ᱠᱟᱱᱟᱭ, ᱟᱵᱚ ᱥᱟᱱᱛᱟᱲ ᱨᱮᱱ ᱥᱟᱹᱨᱤ ᱫᱷᱚᱨᱚᱢ ᱨᱮᱱ ᱵᱚᱸᱜᱟ ᱫᱚ ᱩᱱᱤ ᱫᱚᱭ ᱵᱟᱝ ᱠᱟᱱᱟ᱾ ᱱᱚᱜᱼᱚ ᱱᱚᱣᱟ ᱠᱟᱛᱷᱟ᱾ ᱟᱪᱪᱷᱟ, ᱢᱟᱱᱮ ᱱᱚᱜᱼᱚᱭ ᱥᱤᱵ ᱜᱮ ᱢᱟᱨᱟᱝ ᱵᱩᱨᱩ ᱠᱟᱱᱟᱭ ᱥᱮ ᱵᱟᱝ, ᱚᱱᱟ ᱤᱫᱤ ᱠᱟᱛᱮ ᱠᱩᱠᱞᱤ ᱛᱟᱦᱮᱸ ᱠᱟᱱ ᱜᱮᱭᱟ᱾ ᱢᱤᱫ ᱵᱟᱨ ᱦᱟᱲᱟᱢ ᱦᱚᱲ ᱴᱷᱮᱱ ᱠᱷᱚᱱ ᱟᱸᱡᱚᱢ ᱟᱠᱟᱱᱟ ᱡᱮ ᱵᱟᱝᱢᱟ ᱛᱟᱨᱠᱮᱥᱥᱚᱨ ᱡᱟᱦᱟᱸ ᱫᱟᱜ ᱠᱚ ᱫᱩᱞ ᱟᱠᱚ, ᱚᱸᱰᱮ ᱫᱚ ᱵᱟᱝᱢᱟ ᱢᱟᱨᱟᱝ ᱵᱩᱨᱩ ᱠᱚ ᱛᱚᱞ ᱠᱟᱫᱮᱭᱟ ᱥᱮ ᱦᱚᱸ ᱱᱚᱝᱠᱟ ᱢᱤᱫᱴᱮᱱ ᱦᱟᱲᱟᱢ ᱠᱚᱦᱚᱸ ᱠᱚ ᱢᱤᱫ ᱵᱟᱨ ᱠᱟᱛᱷᱟ ᱠᱚᱧ ᱞᱩᱛᱩᱨ ᱨᱤᱧ ᱟᱸᱡᱚᱢ ᱠᱟᱜ ᱠᱚᱣᱟ, ᱛᱤᱱᱟᱹᱜ ᱡᱚᱛᱷᱟᱛᱟ, ᱪᱮᱫ ᱮᱢ ᱢᱮᱱᱟ ᱠᱷᱟᱡ? ᱛᱚᱞ ᱜᱟᱱᱚᱜᱼᱟ ᱢᱟᱨᱟᱝ ᱵᱩᱨᱩ? ᱦᱮᱸ, ᱦᱮᱸ, ᱠᱟᱛᱷᱟ ᱦᱩᱭᱩᱜ ᱠᱟᱱᱟ, ᱢᱟᱨᱟᱝ ᱵᱩᱨᱩ ᱠᱚ ᱛᱚᱞᱮᱭᱟ, ᱟᱨ ᱱᱚᱝᱠᱟᱱᱟᱜ ᱫᱟᱲᱮ ᱫᱷᱟᱹᱨᱛᱤ ᱨᱮ, ᱛᱨᱤᱵᱷᱩᱵᱚᱱ ᱨᱮ ᱚᱠᱚᱭ ᱴᱷᱮᱱ ᱦᱚᱸ ᱵᱟᱹᱱᱩᱜᱼᱟ᱾ ᱵᱚᱸᱜᱟ ᱴᱷᱮᱱ ᱜᱮ ᱵᱟᱹᱱᱩᱜᱼᱟ, ᱟᱨ ᱢᱟᱱᱣᱟ ᱴᱷᱮᱱ ᱫᱚ ᱟᱞᱟᱫᱟ ᱠᱟᱛᱷᱟ ᱜᱮ ᱵᱟᱹᱱᱩᱜᱼᱟ᱾ ᱠᱟᱛᱷᱟ ᱦᱩᱭᱩᱜ ᱠᱟᱱᱟ, ᱱᱩᱠᱩ ᱡᱟᱦᱟᱸᱭ ᱦᱟᱲᱟᱢ ᱦᱚᱲ ᱠᱚ, ᱱᱩᱠᱩ ᱫᱚ ᱩᱞᱴᱟᱹ ᱛᱮᱠᱚ ᱦᱟᱲᱟᱢ ᱟᱠᱟᱱᱟ᱾ ᱱᱩᱠᱩ ᱫᱚ ᱠᱟᱡᱮᱨ ᱫᱚ ᱵᱟᱠᱚ ᱦᱟᱲᱟᱢ ᱠᱟᱱᱟ, ᱩᱵ ᱜᱮ ᱯᱟᱺᱰᱩ ᱟᱠᱟᱱ ᱛᱟᱠᱚᱣᱟ, ᱢᱮᱱᱠᱷᱟᱱ ᱵᱩᱫᱽᱫᱷᱤ ᱫᱚ ᱵᱟᱝ ᱦᱟᱲᱟᱢ, ᱵᱟᱝ ᱯᱟᱠᱚᱴ ᱟᱠᱟᱱᱟ᱾ ᱢᱟᱨᱟᱝ ᱵᱩᱨᱩ ᱠᱚ ᱚᱸᱰᱮ ᱠᱚ ᱛᱚᱞᱮᱭᱟᱠᱚ, ᱱᱚᱣᱟ ᱠᱟᱛᱷᱟ ᱡᱟᱦᱟᱸᱭ ᱠᱚ ᱞᱟᱹᱭ ᱫᱟᱠᱚ, ᱱᱚᱣᱟ ᱫᱚ ᱵᱟᱝ ᱵᱟᱲᱟᱭ ᱠᱟᱛᱮ ᱱᱤᱡᱮᱨᱟᱜ ᱢᱤᱫᱴᱟᱝ ᱪᱮᱫ ᱵᱟᱝ ᱵᱟᱲᱟᱭ ᱨᱮᱱᱟᱜ ᱢᱤᱫᱴᱟᱝ ᱚᱨᱥᱚᱝ, ᱚᱱᱟ ᱦᱚᱲ ᱴᱷᱮᱱ ᱟᱸᱡᱚᱢ ᱠᱟᱛᱮ ᱪᱮᱫ ᱠᱟᱛᱷᱟ ᱚᱠᱟ ᱠᱷᱚᱱ ᱠᱚ ᱟᱸᱡᱚᱢ ᱠᱟᱫᱟ, ᱚᱱᱟ ᱠᱚ ᱞᱟᱹᱭ ᱤᱭᱟᱹᱭᱮᱫᱟ᱾ ᱢᱟᱨᱟᱝ ᱵᱩᱨᱩ ᱫᱚ ᱚᱸᱰᱮ ᱫᱚ ᱛᱚᱞ ᱫᱚ ᱵᱟᱹᱱᱩᱭᱟ᱾ ᱢᱟᱨᱟᱝ ᱵᱩᱨᱩ ᱫᱚ ᱵᱤᱥᱥᱚ ᱪᱚᱨᱟᱪᱚᱨ ᱨᱮ ᱢᱮᱱᱟᱭᱟ, ᱚᱠᱟᱨᱮ? ᱛᱨᱤᱵᱷᱩᱵᱚᱱ ᱨᱮ ᱢᱮᱱᱟᱭᱟ᱾ ᱟᱵᱚᱣᱟᱜ ᱡᱟᱦᱟᱸ ᱠᱷᱚᱸᱰ ᱵᱚᱱ ᱵᱮᱱᱟᱣ ᱫᱚ, ᱢᱟᱨᱟᱝ ᱵᱩᱨᱩ ᱞᱟᱹᱜᱤᱫ ᱠᱷᱚᱸᱰ ᱵᱚᱱ ᱵᱮᱱᱟᱣ ᱫᱚ, ᱡᱚᱛᱚ ᱵᱚᱸᱜᱟ ᱜᱮ ᱠᱷᱚᱸᱰ ᱵᱚᱱ ᱵᱮᱱᱟᱣᱟ᱾ ᱢᱟᱨᱟᱝ ᱵᱩᱨᱩ ᱞᱟᱹᱜᱤᱫ ᱡᱟᱦᱟᱸ ᱟᱵᱚ ᱫᱚ ᱵᱟᱦᱟ ᱨᱮ, ᱢᱟᱜ ᱢᱚᱬᱮ ᱨᱮ, ᱢᱟᱜᱽ ᱥᱤᱢ ᱨᱮ, ᱜᱚᱴ ᱥᱤᱢ, ᱮᱨᱚᱜ ᱥᱤᱢ, ᱦᱟᱹᱨᱭᱟᱹᱲ ᱥᱤᱢ, ᱡᱟᱱᱛᱷᱟᱲ ᱨᱮ, ᱟᱨᱚ ᱛᱤᱱᱟᱹᱜ ᱡᱟᱭᱜᱟ ᱨᱮ ᱟᱵᱚ ᱢᱟᱹᱡᱷᱤ ᱛᱷᱟᱱ ᱨᱮ ᱟᱵᱚ ᱢᱟᱨᱟᱝ ᱵᱩᱨᱩᱣᱟᱜ ᱡᱟᱦᱟᱸ ᱟᱵᱚ ᱠᱷᱚᱸᱰ ᱵᱚᱱ ᱵᱮᱱᱟᱣ ᱮᱫᱟ, ᱜᱩᱞᱟᱹᱴ ᱠᱷᱚᱸᱰ ᱵᱚᱱ ᱵᱮᱱᱟᱣᱟ᱾ ᱜᱩᱞᱟᱹᱴ ᱠᱷᱚᱸᱰ ᱵᱚᱱ ᱵᱮᱱᱟᱣᱟ, ᱢᱚᱛᱞᱚᱵ ᱟᱵᱚᱣᱟᱜ ᱱᱚᱣᱟ ᱵᱤᱥᱥᱚ ᱪᱚᱨᱟᱪᱚᱨ ᱱᱚᱣᱟ ᱢᱤᱫᱴᱟᱝ ᱦᱚᱯᱚᱱ ᱦᱚᱯᱚᱱ ᱤᱭᱟᱹ ᱨᱮᱵᱚᱱ ᱥᱟᱵ ᱫᱚᱦᱚᱭᱟ ᱡᱮ ᱱᱩᱭ ᱫᱚ ᱱᱚᱣᱟ ᱵᱤᱥᱥᱚ ᱪᱚᱨᱟᱪᱚᱨ ᱨᱮ ᱢᱮᱱᱟᱭᱟ, ᱢᱟᱱᱮ ᱫᱷᱟᱹᱨᱛᱤ ᱡᱟᱠᱟᱛ ᱨᱮ ᱢᱮᱱᱟᱭᱟ, ᱵᱨᱤᱦᱚᱛ ᱵᱨᱚᱦᱢᱟᱱᱰᱚ ᱨᱮ ᱢᱮᱱᱟᱭᱟ᱾ ᱛᱟᱦᱞᱮ ᱱᱩᱭ ᱫᱚ ᱢᱤᱫᱴᱟᱝ ᱡᱟᱭᱜᱟ ᱨᱮ ᱚᱠᱚᱭ ᱥᱟᱵ ᱫᱚᱦᱚ ᱠᱮᱫᱮᱭᱟ, ᱢᱤᱫᱴᱟᱝ ᱢᱚᱱᱫᱤᱨ ᱨᱮ ᱛᱚᱞ ᱫᱚᱦᱚ ᱠᱮᱫᱮᱭᱟ᱾ ᱟᱵᱚ ᱦᱚᱲᱟᱜ ᱫᱚ ᱢᱚᱱᱫᱤᱨ ᱨᱮᱱᱟᱜ ᱠᱚᱱᱥᱮᱯᱴ ᱜᱮ ᱵᱟᱹᱱᱩᱜᱼᱟ᱾ ᱟᱵᱚ ᱫᱚ ᱵᱤᱥᱥᱚ ᱪᱚᱨᱟᱪᱚᱨ ᱫᱷᱟᱹᱨᱛᱤ ᱨᱮᱱᱟᱜ ᱥᱟᱱᱟᱢ ᱥᱤᱥᱤᱨᱡᱚᱱ ᱨᱟᱹᱲ ᱪᱮᱛᱟᱱ ᱨᱮ ᱟᱵᱚᱣᱟᱜ ᱱᱚᱣᱟ ᱫᱷᱚᱨᱚᱢ ᱨᱮᱱᱟᱜ ᱠᱟᱛᱷᱟ ᱠᱟᱱ ᱛᱟᱵᱚᱱᱟ, ᱵᱚᱸᱜᱟ ᱵᱩᱨᱩ ᱠᱟᱱ ᱛᱟᱵᱚᱱᱟ᱾ ᱟᱵᱚ ᱫᱟᱨᱮ ᱱᱟᱹᱲᱤ ᱱᱚᱣᱟ ᱵᱚᱱ ᱵᱟᱧᱪᱟᱣ ᱨᱮᱱᱟᱜ ᱵᱚᱱ ᱵᱚᱸᱜᱟ ᱵᱩᱨᱩᱭᱟ᱾ ᱟᱵᱚ ᱜᱟᱹᱭ ᱰᱟᱹᱝᱨᱤ ᱠᱟᱰᱟ ᱱᱩᱠᱩ ᱵᱟᱧᱪᱟᱣ ᱨᱮᱱᱟᱜ ᱵᱚᱱ ᱵᱚᱸᱜᱟ ᱵᱩᱨᱩᱭᱟ᱾ ᱟᱵᱚ ᱚᱲᱟᱜ ᱨᱮ ᱡᱟᱛᱮ ᱦᱤᱥᱟᱹ ᱨᱤᱥᱟᱹ ᱚᱪᱚᱜᱚᱜ ᱢᱟ, ᱦᱤᱥᱟᱹ ᱨᱤᱥᱟᱹ ᱠᱷᱚᱱ ᱢᱟᱹᱱᱢᱤ ᱠᱚ ᱚᱪᱚᱜᱚᱜ ᱢᱟ, ᱚᱱᱟᱨᱮ ᱟᱵᱚ ᱥᱤᱥᱤᱨᱡᱚᱱ ᱨᱟᱹᱲ ᱨᱮᱵᱚᱱ ᱵᱚᱸᱜᱟ ᱵᱩᱨᱩᱭᱟ, ᱟᱨᱟᱫᱷᱚᱱᱟ ᱵᱚᱱ᱾ ᱫᱷᱟᱹᱨᱛᱤ ᱨᱮ ᱡᱚᱠᱷᱚᱱ ᱫᱟᱜ ᱡᱟᱹᱲᱤ, ᱥᱮᱨᱢᱟ ᱫᱟᱜ, ᱟᱵᱚ ᱵᱚᱱ ᱞᱟᱹᱭᱟ ᱡᱮ ᱫᱮᱥ ᱨᱮ, ᱫᱤᱥᱚᱢ ᱨᱮ ᱡᱟᱹᱲᱤ ᱠᱚ, ᱡᱟᱹᱲᱤ ᱫᱟᱜ, ᱡᱟᱨᱜᱮ ᱫᱟᱜ ᱟᱹᱭᱩᱨ ᱟᱹᱜᱩ, ᱥᱟᱹᱛᱟᱹᱜ ᱟᱹᱜᱩ ᱠᱟᱜ ᱟᱢ ᱜᱚᱸᱥᱟᱭ᱾ ᱥᱟᱨᱡᱚᱢ ᱠᱚ, ᱢᱟᱛᱠᱚᱢ ᱠᱚ, ᱵᱤᱨ ᱨᱮ, ᱵᱩᱨᱩ ᱨᱮ, ᱫᱟᱨᱮ ᱠᱚ, ᱱᱟᱹᱲᱤ ᱠᱚ ᱥᱟᱜᱮᱱ ᱠᱟᱜ, ᱡᱚ ᱠᱟᱜ, ᱵᱤᱞᱤ ᱠᱟᱜ ᱟᱢ ᱜᱚᱸᱥᱟᱭ᱾ ᱱᱚᱜᱼᱚᱭ ᱡᱮ ᱵᱤᱥᱥᱚ ᱪᱚᱨᱟᱪᱚᱨ ᱨᱮᱱᱟᱜ ᱡᱟᱦᱟᱸ ᱠᱟᱛᱷᱟ ᱟᱵᱚ ᱟᱨᱟᱫᱷᱚᱱ ᱡᱳᱜᱽ ᱨᱮ ᱢᱮᱱᱟᱜ ᱛᱟᱵᱚᱱᱟ, ᱚᱸᱰᱮ ᱫᱚ ᱚᱠᱚᱭ ᱢᱤᱫᱴᱟᱝ ᱦᱚᱯᱚᱱ ᱦᱚᱯᱚᱱ ᱢᱚᱱᱫᱤᱨ ᱨᱮ ᱛᱚᱞ ᱠᱮᱫᱮᱭᱟ? ᱱᱚᱣᱟ ᱵᱤᱥᱥᱚ ᱪᱚᱨᱟᱪᱚᱨ ᱨᱮᱱᱟᱜ ᱛᱤᱱ ᱢᱟᱨᱟᱝ ᱠᱟᱱᱟ ᱱᱚᱣᱟ ᱠᱟᱛᱷᱟ ᱫᱚ? ᱩᱱᱠᱩ ᱞᱮᱠᱟ ᱚᱱᱠᱟᱱᱟᱜ ᱟᱵᱚ ᱩᱱᱠᱩ ᱡᱟᱦᱟᱸ ᱠᱟᱛᱷᱟ ᱠᱚ ᱞᱟᱹᱭᱟ, ᱛᱚᱞ ᱟᱠᱟᱫᱮᱭᱟ ᱠᱚ, ᱱᱚᱝᱠᱟᱱ ᱯᱚᱭᱫᱚᱝ ᱨᱮᱱᱟᱜ ᱟᱵᱚᱣᱟᱜ ᱥᱟᱹᱨᱤ ᱫᱷᱚᱨᱚᱢ ᱨᱮᱱᱟᱜ ᱠᱟᱛᱷᱟ ᱫᱚ, ᱟᱵᱚᱣᱟᱜ ᱡᱚᱢᱥᱤᱢ ᱵᱤᱱᱛᱤ ᱫᱚ, ᱟᱵᱚᱣᱟᱜ ᱠᱟᱨᱟᱢ ᱵᱤᱱᱛᱤ ᱨᱮᱱᱟᱜ ᱦᱤᱸᱥ ᱫᱚ ᱟᱵᱚ ᱚᱱᱟ ᱠᱟᱛᱷᱟ ᱵᱟᱭ ᱞᱟᱹᱭᱫᱟ᱾ ᱟᱵᱚ ᱥᱟᱥᱛᱨᱚ ᱵᱚᱦᱤᱨᱵᱷᱩᱛ ᱠᱳᱱᱳ ᱠᱟᱛᱷᱟ ᱞᱟᱹᱭ ᱨᱮᱱᱟᱜ ᱡᱟᱭᱜᱟ ᱜᱮ ᱵᱟᱹᱱᱩᱜᱼᱟ᱾ ᱟᱵᱚ ᱡᱟ ᱠᱤᱪᱷᱩ ᱵᱚᱱ ᱵᱚᱸᱜᱟᱭ ᱫᱟᱵᱚᱱ, ᱵᱩᱨᱩᱭ ᱫᱟᱵᱚᱱ, ᱵᱤᱦᱟᱹᱜ ᱠᱟᱱᱟ ᱵᱚᱱ, ᱵᱟᱯᱞᱟᱜ ᱠᱟᱱᱟ ᱵᱚᱱ, ᱡᱚᱛᱚ ᱠᱤᱪᱷᱩ ᱟᱵᱚ ᱥᱟᱥᱛᱨᱤᱭᱚ ᱠᱟᱛᱷᱟ ᱡᱚᱢᱥᱤᱢ ᱵᱤᱱᱛᱤ ᱵᱮᱲᱦᱟᱭ ᱛᱮᱵᱚᱱ ᱠᱟᱹᱢᱤᱭᱮᱫᱟ᱾ ᱠᱟᱛᱷᱟ ᱦᱩᱭᱩᱜ ᱠᱟᱱᱟ, ᱟᱵᱚ ᱡᱟᱦᱟᱸ ᱡᱤᱞ ᱵᱚᱱ ᱡᱚᱢᱟ, ᱟᱵᱚ ᱥᱤᱢ ᱡᱤᱞ ᱵᱚᱱ ᱡᱚᱢᱟ᱾ ᱪᱮᱫᱟᱜ ᱵᱚᱱ ᱡᱚᱢᱟ? ᱟᱵᱚ ᱥᱤᱢ ᱵᱚᱸᱜᱟ ᱥᱤᱢᱮ ᱡᱚᱢᱮ ᱛᱟᱵᱚᱱ ᱠᱷᱟᱹᱛᱤᱨ ᱛᱮ, ᱵᱚᱸᱜᱟ ᱥᱤᱢ ᱠᱚ ᱡᱚᱢ ᱠᱚ ᱠᱷᱟᱹᱛᱤᱨ ᱛᱮ, ᱚᱱᱟ ᱩᱱᱠᱩᱣᱟᱜ ᱯᱨᱚᱥᱟᱫ ᱥᱮ ᱵᱚᱸᱜᱟ ᱤᱛᱟᱹᱫ ᱞᱮᱠᱟᱛᱮ ᱟᱵᱚ ᱥᱤᱢ ᱵᱚᱱ ᱡᱚᱢ ᱠᱚᱣᱟ᱾ ᱱᱩᱠᱩ ᱟᱵᱚᱨᱮᱱ ᱫᱚ ᱥᱤᱢ ᱫᱚ ᱟᱦᱟᱨ ᱠᱟᱱᱟ᱾ ᱟᱵᱚ ᱱᱚᱣᱟ ᱢᱟᱜ ᱢᱚᱬᱮ ᱨᱮ ᱢᱮᱨᱚᱢ ᱥᱮ ᱟᱵᱚ ᱵᱚᱸᱜᱟ ᱠᱚ ᱡᱚᱢ ᱠᱚ ᱠᱷᱟᱹᱛᱤᱨ ᱛᱮ ᱟᱵᱚ ᱢᱮᱨᱚᱢ ᱫᱚ, ᱟᱵᱚᱣᱟᱜ ᱫᱚ ᱢᱮᱨᱚᱢ ᱵᱚᱱ ᱡᱚᱢ ᱠᱚᱣᱟ᱾ ᱢᱮᱨᱚᱢ ᱫᱚ ᱵᱚᱸᱜᱟ ᱤᱛᱟᱹᱞ ᱦᱤᱥᱟᱹᱵ ᱛᱮᱵᱚᱱ ᱡᱚᱢᱟ᱾ ᱟᱵᱚ ᱪᱟᱹᱰᱤ ᱠᱩᱴᱟᱹᱢ ᱨᱮ ᱢᱮᱨᱚᱢ ᱵᱚᱱ ᱠᱩᱴᱟᱹᱢᱟ᱾ ᱟᱨᱚ ᱵᱟᱹᱨᱭᱟᱹᱛ ᱵᱚᱱ ᱪᱟᱞᱟᱜᱼᱟ, ᱵᱟᱹᱨᱭᱟᱹᱛ ᱪᱟᱹᱰᱤ ᱵᱚᱱ ᱤᱫᱤᱭᱟ, ᱚᱸᱰᱮ ᱯᱟᱹᱴᱷᱤ ᱢᱮᱨᱚᱢ ᱵᱚᱱ ᱢᱟᱜᱮᱭᱟ᱾ ᱛᱟᱨᱯᱚᱨᱮ ᱟᱵᱚ ᱱᱚᱣᱟ ᱵᱷᱟᱸᱰᱟᱱ ᱨᱮ ᱢᱮᱨᱚᱢ ᱵᱚᱱ ᱠᱩᱴᱟᱹᱢᱟ᱾ ᱟᱫᱚ ᱱᱚᱜᱼᱚᱭ ᱡᱮ ᱵᱚᱸᱜᱟ ᱤᱛᱟᱹᱫ ᱡᱚᱢ ᱞᱟᱹᱜᱤᱫ ᱟᱵᱚᱣᱟᱜ ᱚᱱᱟ ᱵᱚᱱ ᱡᱚᱢᱟ᱾ ᱟᱵᱚ ᱡᱟᱱᱛᱷᱟᱲ ᱨᱮᱵᱚᱱ ᱵᱚᱸᱜᱟᱭᱟ, ᱟᱵᱚ ᱥᱩᱠᱨᱤ ᱡᱟᱱᱛᱷᱟᱲ ᱨᱮᱵᱚᱱ ᱢᱩᱞ ᱫᱟᱲᱮ ᱠᱟᱱᱟᱭ᱾ ᱡᱟᱦᱟᱸ ᱟᱸᱜᱷᱟᱲ ᱵᱚᱸᱜᱟ ᱡᱚᱠᱷᱚᱱ ᱡᱟᱱᱛᱷᱟᱲᱚᱜᱼᱟ ᱵᱚᱱ, ᱟᱵᱚ ᱡᱟᱦᱮᱨ ᱛᱷᱟᱱ ᱡᱮᱢᱚᱱ ᱢᱮᱱᱟᱜᱼᱟ, ᱡᱟᱱᱛᱷᱟᱲ ᱛᱷᱟᱱ ᱦᱚᱸ ᱢᱮᱱᱟᱜᱼᱟ᱾ ᱚᱱᱟ ᱡᱟᱱᱛᱷᱟᱲ ᱨᱮ ᱟᱵᱚ ᱥᱩᱠᱨᱤ ᱵᱚᱱ ᱡᱚᱢ ᱠᱷᱟᱹᱛᱤᱨ ᱛᱮ, ᱥᱩᱠᱨᱤ ᱵᱚᱸᱜᱟᱭ ᱡᱚᱢᱮ ᱠᱷᱟᱹᱛᱤᱨ ᱛᱮ ᱟᱵᱚ ᱚᱱᱟ ᱯᱨᱚᱥᱟᱫ ᱦᱤᱥᱟᱹᱵ ᱛᱮᱵᱚᱱ ᱡᱚᱢᱟ᱾ ᱟᱫᱚ ᱱᱚᱜᱼᱚᱭ ᱡᱮ ᱢᱤᱫᱴᱟᱝ ᱟᱵᱚ ᱱᱩᱠᱩ ᱨᱮᱱᱟᱜ ᱡᱟᱦᱟᱸᱭ ᱩᱱᱠᱩ ᱛᱚᱞ ᱠᱟᱫᱮᱭᱟᱭ, ᱪᱤᱠᱟᱹ ᱠᱟᱫᱮᱭᱟᱭ, ᱥᱮ ᱟᱵᱚ ᱵᱚᱸᱜᱟ ᱱᱚᱣᱟ ᱡᱚᱢᱥᱤᱢ ᱵᱤᱱᱛᱤ, ᱱᱚᱣᱟ ᱠᱟᱛᱷᱟ ᱟᱵᱚ ᱨᱮᱱᱟᱜ ᱫᱚ ᱠᱟᱛᱷᱟ ᱜᱮ ᱵᱟᱝ ᱠᱟᱱᱟ, ᱱᱚᱜᱼᱚ ᱱᱚᱣᱟ ᱠᱟᱛᱷᱟ᱾ ᱮᱠᱫᱚᱢ ᱠᱟᱛᱷᱟ ᱫᱚ ᱚᱱᱟᱜᱮ᱾ ᱱᱤᱛᱚᱜ ᱡᱟᱦᱟᱸ ᱫᱤᱥᱚᱜ ᱠᱟᱱᱟ, ᱟᱵᱚ ᱥᱟᱱᱛᱟᱲ ᱠᱚᱫᱚ ᱥᱟᱱᱟᱢᱟᱜ ᱢᱟᱱᱮ ᱩᱛᱥᱚᱵ ᱥᱮ ᱯᱚᱨᱚᱵᱽ ᱨᱮᱜᱮ ᱫᱤᱠᱩᱣᱟᱜ ᱛᱟᱢ ᱦᱚᱲᱟᱜ ᱛᱟᱢ ᱠᱳᱱᱳ ᱵᱮᱯᱟᱨ ᱵᱟᱝ ᱠᱟᱱᱟ᱾ ᱱᱤᱛ ᱡᱟᱦᱟᱸ ᱫᱤᱥᱚᱜ ᱠᱟᱱᱟ, ᱡᱟᱦᱟᱸ ᱫᱚ ᱠᱟᱛᱷᱟ ᱞᱟᱹᱭ ᱜᱟᱱᱚᱜᱼᱟ, ᱡᱚᱢᱟᱵᱚᱱ ᱧᱩᱭᱟᱵᱚᱱ ᱨᱟᱹᱥᱠᱟᱹ ᱨᱮᱵᱚᱱ ᱛᱟᱦᱮᱱᱟ᱾ ᱡᱟᱦᱟᱸᱭᱟᱜ ᱜᱮ ᱚᱱᱩᱥᱴᱷᱟᱱ ᱦᱩᱭ ᱦᱚᱪᱚᱱᱤᱡ, ᱡᱟᱦᱟᱸᱭᱟᱜ ᱜᱮ ᱯᱚᱨᱚᱵᱽ ᱦᱩᱭ ᱦᱚᱪᱚᱱᱤᱡ, ᱡᱩᱫᱤ ᱫᱟᱜ ᱠᱚ ᱫᱩᱞ ᱠᱟᱱ, ᱫᱟᱜ ᱛᱩᱨᱩᱠ ᱠᱚ ᱡᱩᱫᱤ ᱢᱚᱦᱨᱚᱢᱚᱜ ᱠᱟᱱ, ᱚᱱᱟ ᱪᱩᱯᱤ ᱪᱟᱠᱚ ᱪᱷᱩᱨᱤ ᱛᱮ ᱡᱮᱢᱚᱱ ᱨᱟᱥᱛᱟ ᱨᱮᱠᱚ ᱮᱱᱮᱡ ᱟᱵᱚᱱ, ᱱᱚᱜᱼᱚ ᱱᱤᱭᱟᱹ ᱠᱚᱫᱚ ᱱᱚᱜᱼᱚᱭ ᱜᱚᱴᱟ ᱥᱮᱫ ᱜᱮ ᱥᱟᱱᱛᱟᱲ ᱠᱚ ᱦᱟᱱᱛᱮ ᱱᱚᱱᱛᱮ ᱮᱞᱳᱢᱮᱞᱳ ᱪᱷᱤᱛᱤ ᱵᱤᱛᱤ ᱦᱩᱭ ᱠᱟᱱᱟ᱾ ᱪᱮᱫ ᱮᱢ ᱢᱮᱱᱟ ᱠᱷᱟᱡ ᱱᱤᱭᱟᱹ ᱫᱚ ᱠᱟᱹᱴᱤᱡ? ᱦᱮᱸ, ᱟᱵᱚ ᱫᱚ ᱱᱚᱜᱼᱚᱭ ᱡᱮ ᱦᱟᱱᱛᱮ ᱱᱟᱛᱮ ᱪᱷᱤᱛᱤ ᱵᱤᱛᱤ ᱠᱟᱫᱟ ᱵᱚᱱ, ᱱᱚᱣᱟ ᱞᱟᱹᱜᱤᱫ ᱟᱵᱚᱣᱟᱜ ᱫᱚ ᱱᱚᱜᱼᱚ ᱱᱚᱝᱠᱟᱱᱟᱜ ᱜᱟᱞᱚᱪ ᱟᱠᱷᱲᱟ ᱟᱹᱛᱩ ᱨᱮ ᱢᱟᱹᱡᱷᱤ ᱵᱮᱲᱦᱟᱭ ᱛᱮ ᱟᱵᱚ ᱡᱚᱢᱥᱤᱢ ᱵᱤᱱᱛᱤ ᱠᱟᱛᱷᱟ ᱟᱹᱲᱛᱤ ᱦᱩᱭᱩᱜᱼᱟ᱾ ᱥᱮᱫᱟᱭ ᱫᱚ ᱯᱨᱚᱛᱤ ᱟᱹᱛᱩ ᱟᱹᱛᱩ ᱨᱮᱜᱮ ᱱᱚᱣᱟ ᱡᱚᱢᱥᱤᱢ ᱵᱤᱱᱛᱤ ᱟᱨ ᱥᱮ ᱠᱟᱨᱟᱢ ᱦᱩᱭᱩᱜ ᱠᱟᱱ ᱠᱷᱟᱱ ᱚᱱᱟ ᱵᱮᱲᱦᱟᱭ ᱛᱮ ᱡᱚᱢᱥᱤᱢ ᱵᱤᱱᱛᱤ ᱨᱮᱜᱮ ᱢᱤᱫᱴᱟᱝ ᱦᱤᱸᱥ ᱠᱟᱨᱟᱢ ᱵᱤᱱᱛᱤ, ᱚᱱᱟ ᱵᱤᱱᱛᱤᱜ ᱠᱟᱱᱟ᱾ ᱚᱱᱟ ᱨᱮᱦᱚᱸ ᱠᱟᱨᱟᱢ ᱵᱤᱱᱛᱤ ᱨᱮᱦᱚᱸ ᱡᱚᱢᱥᱤᱢ ᱵᱤᱱᱛᱤ, ᱠᱟᱨᱟᱢ ᱵᱤᱱᱛᱤ ᱡᱟᱦᱟᱸ ᱠᱟᱛᱷᱟ ᱢᱮᱱᱟᱜ ᱫᱚ, ᱡᱚᱢᱥᱤᱢ ᱵᱤᱱᱛᱤ ᱨᱮ ᱢᱤᱫᱴᱟᱝ ᱦᱤᱸᱥ ᱦᱩᱭᱩᱜ ᱠᱟᱱᱟ, ᱯᱟᱴ ᱦᱩᱭᱩᱜ ᱠᱟᱱᱟ ᱠᱟᱨᱟᱢ ᱵᱤᱱᱛᱤ᱾ ᱡᱚᱢᱥᱤᱢ ᱵᱤᱱᱛᱤ ᱢᱤᱫᱴᱟᱝ ᱯᱟᱴ ᱦᱩᱭᱩᱜ ᱠᱟᱱᱟ ᱪᱷᱟᱹᱴᱭᱟᱹᱨ ᱵᱤᱱᱛᱤ᱾ ᱡᱚᱢᱥᱤᱢ ᱵᱤᱱᱛᱤ ᱨᱮᱱᱟᱜ ᱢᱤᱫᱴᱟᱝ ᱯᱟᱴ ᱦᱩᱭᱩᱜ ᱠᱟᱱᱟ ᱵᱟᱯᱞᱟ ᱵᱤᱱᱛᱤ᱾ ᱟᱵᱟᱨ ᱡᱚᱢᱥᱤᱢ ᱵᱤᱱᱛᱤ ᱨᱮ ᱢᱤᱫᱴᱟᱝ ᱯᱟᱴ ᱦᱩᱭᱩᱜ ᱠᱟᱱᱟ ᱵᱷᱟᱸᱰᱟᱱ ᱵᱤᱱᱛᱤ᱾ ᱢᱟᱱᱮ ᱱᱩᱱᱟᱹᱜ ᱡᱷᱚᱛᱚ ᱵᱤᱱᱛᱤ ᱠᱚ ᱢᱤᱫᱴᱟᱝ ᱢᱤᱫᱴᱟᱝ ᱦᱟᱹᱴᱤᱧ ᱟᱠᱟᱱ ᱫᱚ, ᱱᱚᱣᱟ ᱦᱟᱹᱴᱤᱧ ᱠᱟᱛᱮ ᱱᱚᱣᱟ ᱟᱵᱚ ᱡᱚᱢᱥᱤᱢ ᱵᱤᱱᱛᱤ ᱢᱩᱞ ᱠᱟᱛᱷᱟ ᱢᱮᱱᱟᱜᱼᱟ᱾ ᱠᱟᱛᱷᱟ ᱦᱩᱭᱩᱜ ᱠᱟᱱᱟ, ᱱᱚᱜᱼᱚ ᱡᱚᱢᱥᱤᱢ ᱵᱤᱱᱛᱤ ᱛᱮᱦᱮᱧ ᱟᱹᱛᱩ ᱟᱹᱛᱩ ᱟᱵᱚ ᱪᱟᱨᱪᱟᱣ ᱫᱚᱨᱠᱟᱨᱚᱜ ᱠᱟᱱᱟ᱾ ᱡᱚᱢᱥᱤᱢ ᱵᱤᱱᱛᱤ ᱟᱵᱚᱣᱟᱜ ᱥᱮᱨᱮᱧ ᱟᱨ ᱥᱮᱨᱮᱧ ᱛᱮ ᱜᱟᱵᱟᱱ ᱢᱮᱱᱟᱜᱼᱟ᱾ ᱫᱷᱟᱹᱨᱛᱤ ᱨᱮᱱᱟᱜ ᱛᱤᱱᱟᱹᱜ ᱦᱟᱱᱛᱮ ᱱᱟᱛᱮ ᱟᱠᱟᱱ ᱨᱮᱦᱚᱸ, ᱢᱮᱱᱠᱷᱟᱱ ᱟᱵᱚᱣᱟᱜ ᱥᱟᱥᱛᱨᱤᱭᱚ ᱥᱮᱨᱮᱧ ᱵᱟᱝ ᱦᱟᱱᱛᱮ ᱱᱟᱛᱮ ᱟᱠᱟᱱᱟ᱾ ᱱᱚᱣᱟ ᱨᱮ ᱵᱚᱸᱜᱟ ᱵᱩᱨᱩ ᱠᱚ ᱢᱮᱱᱟᱜ ᱠᱚᱣᱟ, ᱱᱚᱣᱟ ᱨᱮᱜᱮ ᱟᱵᱚᱣᱟᱜ ᱢᱤᱛᱷᱳᱞᱚᱡᱤ ᱢᱮᱱᱟᱜᱼᱟ᱾ ᱛᱟᱦᱞᱮ ᱚᱱᱟ ᱟᱵᱚ ᱟᱹᱛᱩ ᱟᱹᱛᱩ ᱱᱚᱣᱟ ᱡᱚᱢᱥᱤᱢ ᱵᱤᱱᱛᱤ ᱨᱮᱱᱟᱜ ᱠᱟᱛᱷᱟ ᱢᱟᱹᱡᱷᱤ ᱠᱮᱱᱫᱨᱤᱠ ᱵᱮᱵᱚᱥᱛᱷᱟ ᱨᱮ ᱢᱟᱹᱡᱷᱤ ᱦᱟᱲᱟᱢᱟᱜ ᱥᱟᱹᱦᱤ ᱡᱩᱦᱤ ᱨᱮ ᱟᱹᱛᱩ ᱨᱮ ᱱᱚᱣᱟ ᱫᱷᱚᱨᱚᱢ ᱨᱮᱱᱟᱜ ᱜᱟᱞᱚᱪ ᱨᱮᱱᱟᱜ ᱠᱟᱛᱷᱟ, ᱡᱟᱦᱟᱸᱭ ᱠᱚ ᱱᱚᱝᱠᱟᱱ ᱟᱵᱚᱨᱮᱱ ᱜᱩᱨᱩ ᱦᱚᱲ ᱢᱮᱱᱟᱜ ᱠᱚᱣᱟ, ᱡᱟᱦᱟᱸᱭ ᱠᱚ ᱱᱚᱣᱟ ᱠᱟᱛᱷᱟ ᱠᱚ ᱟᱹᱲᱛᱤ ᱫᱟᱲᱮᱭᱟᱜᱼᱟ, ᱱᱩᱠᱩ ᱛᱮ ᱱᱚᱣᱟ ᱠᱟᱛᱷᱟ ᱟᱹᱲᱛᱤ ᱦᱚᱪᱚ ᱦᱩᱭᱩᱜᱼᱟ᱾ ᱟᱨ ᱟᱵᱚ ᱱᱚᱜᱼᱚᱭ ᱚᱲᱟᱜ ᱚᱲᱟᱜ ᱜᱮ ᱥᱟᱱᱟᱢ ᱦᱚᱲ ᱴᱷᱮᱱ ᱜᱮ ᱟᱵᱚᱣᱟᱜ ᱡᱚᱢᱥᱤᱢ ᱵᱤᱱᱛᱤ ᱯᱩᱛᱷᱤ ᱫᱚᱦᱚ ᱦᱩᱭᱩᱜᱼᱟ᱾ ᱡᱚᱢᱥᱤᱢ ᱵᱤᱱᱛᱤ ᱟᱛᱷᱟᱢ ᱦᱚᱲ ᱠᱚ ᱚᱞ ᱠᱟᱫᱟ᱾ ᱱᱚᱣᱟ ᱡᱚᱢᱥᱤᱢ ᱵᱤᱱᱛᱤ ᱨᱮᱱᱟᱜ ᱪᱮᱫ ᱢᱮᱱᱟᱜᱼᱟ, ᱱᱚᱣᱟ ᱟᱵᱚ ᱥᱟᱥᱛᱨᱚ ᱜᱨᱚᱱᱛᱷᱚ ᱪᱷᱟᱲᱟ ᱟᱵᱚ ᱥᱟᱱᱛᱟᱲ ᱡᱟᱹᱛᱤ ᱵᱟᱵᱚᱱ ᱵᱟᱧᱪᱟᱜᱼᱟ᱾ ᱟᱵᱚ ᱚᱲᱟᱜ ᱨᱮ ᱢᱤᱫᱴᱟᱝ ᱜᱤᱫᱽᱨᱟᱹ ᱵᱚᱱ ᱪᱷᱟᱹᱴᱭᱟᱹᱨᱮ ᱠᱟᱱᱟ, ᱚᱠᱚᱭ ᱵᱚᱸᱜᱟ ᱦᱩᱭᱩᱜᱼᱟ ᱵᱟᱵᱚᱱ ᱵᱟᱲᱟᱭᱟ᱾ ᱟᱵᱚ ᱮᱠᱮᱱ ᱦᱟᱺᱰᱤ ᱟᱨ ᱦᱟᱺᱰᱤ ᱵᱚᱱ ᱧᱩᱭᱟ᱾ ᱚᱱᱟ ᱫᱚ ᱟᱵᱚᱨᱮᱱ ᱵᱚᱸᱜᱟ ᱦᱟᱺᱰᱤ ᱵᱟᱠᱚ ᱧᱩᱭ ᱛᱟᱵᱚᱱᱟ᱾ ᱱᱚᱣᱟ ᱫᱚ ᱡᱚᱢᱥᱤᱢ ᱵᱤᱱᱛᱤ ᱨᱮᱱᱟᱜ ᱠᱟᱛᱷᱟ ᱢᱮᱱᱟᱜᱼᱟ᱾ ᱟᱵᱚ ᱦᱟᱯᱲᱟᱢ ᱵᱚᱸᱜᱟ ᱠᱚ ᱧᱩᱭᱟ, ᱡᱚᱠᱷᱚᱱ ᱛᱚᱠᱷᱚᱱ ᱠᱚ ᱧᱩᱭᱟ᱾ ᱛᱟᱦᱚᱞᱮ ᱚᱱᱟ ᱚᱲᱟᱜ ᱚᱲᱟᱜ ᱱᱚᱣᱟ ᱟᱵᱚ ᱡᱚᱢᱥᱤᱢ ᱵᱤᱱᱛᱤ ᱯᱩᱛᱷᱤ ᱫᱚᱦᱚ ᱦᱩᱭᱩᱜᱼᱟ᱾ ᱟᱵᱚ ᱜᱤᱫᱽᱨᱟᱹ ᱠᱚ ᱯᱟᱲᱦᱟᱜ ᱠᱟᱱᱟ ᱠᱚ, ᱯᱟᱲᱦᱟᱣ ᱦᱚᱪᱚ ᱠᱚ ᱦᱩᱭᱩᱜᱼᱟ᱾ ᱟᱵᱚᱣᱟᱜ ᱫᱚ ᱵᱟᱝᱞᱟ ᱥᱟᱦᱤᱛᱛᱚ ᱨᱮᱱᱟᱜ ᱡᱟᱦᱟᱸ ᱩᱱᱠᱩᱣᱟᱜ ᱥᱤᱞᱮᱵᱟᱥ ᱢᱮᱱᱟᱜᱼᱟ, ᱱᱩᱠᱩ ᱫᱚ ᱦᱤᱱᱫᱩ ᱳᱨᱤᱭᱮᱱᱴᱮᱰ ᱵᱮᱵᱚᱥᱛᱷᱟ ᱛᱟᱠᱚ᱾ ᱡᱚᱛᱚ ᱨᱮᱜᱮ ᱦᱤᱱᱫᱩ ᱫᱷᱚᱨᱚᱢ ᱨᱮᱱᱟᱜ ᱨᱟᱢᱟᱭᱚᱱ ᱠᱷᱚᱱᱟᱜ, ᱢᱚᱦᱟᱵᱷᱟᱨᱚᱛ ᱠᱷᱚᱱᱟᱜ ᱚᱱᱠᱟᱱᱟᱜ ᱜᱚᱞᱯᱚ ᱠᱚ ᱱᱩᱠᱩᱣᱟᱜ ᱚᱱᱟ ᱥᱤᱞᱮᱵᱟᱥ ᱨᱮ ᱢᱮᱱᱟᱜᱼᱟ᱾ ᱡᱮᱱᱟᱨᱮᱞ ᱮᱰᱩᱠᱮᱥᱚᱱ ᱨᱮ ᱱᱩᱠᱩ ᱥᱚᱸᱜᱮ ᱫᱷᱚᱨᱚᱢ ᱨᱮᱱᱟᱜ ᱢᱤᱫᱴᱟᱝ ᱠᱨᱟᱭᱴᱮᱨᱤᱭᱟ ᱢᱮᱱᱟᱜ ᱛᱟᱠᱚ, ᱩᱱᱠᱩ ᱠᱷᱚᱱ ᱮᱢ᱾ ᱟᱵᱚᱣᱟᱜ ᱚᱱᱠᱟ ᱵᱟᱹᱱᱩᱜ, ᱛᱟᱦᱚᱞᱮ ᱟᱨ ᱟᱵᱚ ᱥᱠᱩᱞ ᱨᱮ ᱥᱮᱱ ᱠᱟᱛᱮ ᱜᱤᱫᱽᱨᱟᱹ ᱨᱟᱢᱟᱭᱚᱱ ᱨᱮᱱᱟᱜ ᱚᱝᱥᱚ ᱠᱚ ᱯᱟᱲᱦᱟᱜ ᱠᱟᱱᱟ, ᱢᱚᱦᱟᱵᱷᱟᱨᱚᱛ ᱨᱮᱱᱟᱜ ᱚᱝᱥᱚ ᱠᱷᱚᱱ ᱠᱚ ᱥᱤᱞᱮᱵᱟᱥ ᱨᱮᱠᱚ ᱯᱟᱲᱦᱟᱜ ᱠᱟᱱᱟ, ᱢᱮᱱᱠᱷᱟᱱ ᱟᱵᱚᱣᱟᱜ ᱡᱚᱢᱥᱤᱢ ᱵᱤᱱᱛᱤ ᱫᱚ ᱥᱠᱩᱞ ᱨᱮ ᱯᱚᱲᱟᱥᱩᱱᱟ ᱵᱟᱝ ᱦᱩᱭᱩᱜ ᱠᱟᱱᱟ᱾ ᱛᱟᱦᱚᱞᱮ ᱱᱚᱜᱼᱚ ᱱᱟ ᱡᱚᱢᱥᱤᱢ ᱵᱤᱱᱛᱤ ᱨᱮᱱᱟᱜ ᱡᱟᱦᱟᱸ ᱦᱤᱸᱥ ᱡᱚᱛᱚ ᱚᱲᱟᱜ ᱨᱮ ᱟᱵᱚ ᱫᱚᱦᱚ ᱫᱚᱨᱠᱟᱨᱚᱜ ᱠᱟᱱᱟ, ᱯᱟᱲᱦᱟᱣ ᱫᱚᱨᱠᱟᱨᱚᱜ ᱠᱟᱱᱟ ᱯᱚᱵᱤᱛᱨᱚ ᱜᱨᱚᱱᱛᱷᱚ ᱦᱤᱥᱟᱹᱵ ᱛᱮ᱾ ᱚᱱᱟ ᱩᱢ ᱠᱟᱛᱮ ᱱᱟᱲᱠᱟ ᱠᱟᱛᱮ ᱥᱚᱯᱛᱟᱦᱚ ᱨᱮ ᱢᱤᱫ ᱫᱤᱱ ᱦᱳᱠ, ᱠᱤ ᱥᱤᱨᱚᱢ ᱧᱤᱫᱟᱹ ᱥᱤᱸᱜᱟᱹᱲ ᱵᱮᱲᱟ ᱦᱳᱠ, ᱦᱟᱱᱛᱮ ᱱᱟᱛᱮ ᱟᱵᱚ ᱵᱟᱝ ᱟᱰᱰᱟ ᱢᱟᱨᱟᱣ ᱠᱟᱛᱮ, ᱦᱟᱸᱰᱮ ᱱᱟᱰᱮ ᱪᱟ ᱫᱚᱠᱟᱱ ᱨᱮ ᱥᱮ ᱚᱠᱟᱨᱮ ᱢᱟᱪᱟ ᱨᱮ ᱥᱮᱱ ᱠᱟᱛᱮ ᱠᱳᱱᱳ ᱜᱚᱞᱯᱚ ᱠᱟᱛᱮ, ᱨᱟᱡᱽᱱᱤᱛᱤ ᱨᱮ ᱠᱟᱛᱷᱟ ᱵᱟᱝ ᱟᱞᱳᱪᱚᱱᱟ ᱠᱟᱛᱮ, ᱟᱵᱚ ᱚᱲᱟᱜ ᱨᱮ ᱟᱹᱭᱩᱵ ᱠᱷᱟᱱ ᱜᱮ ᱱᱚᱣᱟ ᱯᱟᱲᱦᱟᱜ ᱦᱩᱭᱩᱜᱼᱟ᱾ ᱯᱟᱲᱦᱟᱣ ᱞᱮᱱᱠᱷᱟᱱ ᱜᱮ ᱟᱵᱚ ᱱᱚᱣᱟ ᱥᱚᱢᱵᱚᱱᱫᱷᱮ ᱥᱚᱢᱭᱚᱠ ᱜᱮᱭᱟᱱ ᱦᱩᱭᱩᱜ ᱛᱟᱵᱚᱱᱟ᱾ ᱟᱵᱚ ᱱᱚᱣᱟ ᱫᱷᱟᱹᱨᱛᱤ ᱡᱟᱠᱟᱛ ᱨᱮ ᱤᱧ ᱫᱚ ᱱᱚᱣᱟ ᱠᱟᱛᱷᱟ ᱵᱟᱨ ᱵᱟᱨ ᱜᱤᱧ ᱞᱟᱹᱭᱟ, ᱢᱤᱫᱴᱟᱝ ᱱᱚᱝᱠᱟ ᱦᱚᱸ ᱛᱩᱲᱩᱠ ᱵᱟᱵᱚᱱ ᱧᱟᱢᱮᱭᱟ, ᱤᱥᱞᱟᱢ ᱵᱟᱵᱚᱱ ᱧᱟᱢ ᱠᱚᱣᱟ, ᱡᱟᱦᱟᱸᱭ ᱚᱲᱟᱜ ᱨᱮ ᱜᱤᱛᱟ, ᱢᱟᱱᱮ ᱠᱳᱨᱟᱱ ᱵᱟᱹᱱᱩᱜ ᱟᱱ᱾ ᱦᱩᱰᱤᱧ ᱦᱩᱰᱤᱧ ᱠᱳᱨᱟᱱ ᱨᱮᱦᱚᱸ ᱩᱱᱠᱩ ᱫᱚᱠᱚ ᱯᱚᱵᱤᱛᱨᱚ ᱜᱨᱚᱱᱛᱷᱚ ᱠᱚ ᱤᱫᱤᱭᱟᱜᱼᱟ ᱠᱚ, ᱫᱚᱦᱚ ᱠᱟᱜᱼᱟ ᱠᱚ᱾ ᱢᱤᱫᱴᱟᱝ ᱱᱚᱝᱠᱟ ᱦᱚᱸ ᱤᱥᱟᱹᱭ ᱵᱟᱹᱱᱩᱜ ᱠᱚᱣᱟ, ᱠᱷᱨᱤᱥᱴᱟᱱ ᱵᱟᱹᱱᱩᱜ ᱠᱚᱣᱟ, ᱡᱟᱦᱟᱸᱭ ᱚᱲᱟᱜ ᱨᱮ ᱵᱟᱭᱵᱮᱞ ᱵᱟᱹᱱᱩᱜᱼᱟ᱾ ᱛᱤᱱᱟᱹᱜ ᱨᱚᱠᱚᱢ ᱵᱟᱭᱵᱮᱞ ᱠᱚ ᱚᱞ ᱟᱠᱟᱫᱟ, ᱠᱟᱹᱴᱤᱡ ᱠᱟᱹᱴᱤᱡ ᱢᱤᱫᱴᱟᱝ ᱱᱳᱴ ᱠᱚ ᱵᱮᱱᱟᱣ ᱟᱠᱟᱫᱟ, ᱚᱱᱟ ᱠᱚ ᱫᱚᱦᱚᱭ ᱜᱮᱭᱟ ᱠᱚ, ᱰᱚᱵᱚᱜ ᱡᱚᱦᱟᱨᱟ ᱠᱚ, ᱥᱚᱱᱫᱷᱮᱜᱼᱟ ᱠᱚ, ᱯᱟᱲᱦᱟᱣ ᱟᱠᱚ ᱚᱱᱟ᱾ ᱟᱵᱟᱨ ᱱᱚᱝᱠᱟᱱ ᱢᱤᱫᱴᱟᱝ ᱦᱤᱱᱫᱩ ᱵᱟᱵᱚᱱ ᱧᱟᱢᱟᱭᱟ ᱡᱟᱦᱟᱸ ᱚᱲᱟᱜ ᱨᱮ ᱜᱤᱛᱟ ᱵᱟᱹᱱᱩᱜ ᱟᱱ᱾ ᱢᱮᱱᱠᱷᱟᱱ ᱟᱵᱚ ᱦᱚᱲ ᱦᱚᱯᱚᱱ ᱫᱚ ᱱᱚᱝᱠᱟ ᱫᱷᱚᱨᱚᱢ ᱥᱟᱥᱛᱚᱨ ᱵᱮᱜᱚᱨ ᱜᱮ ᱢᱮᱱᱟᱜ ᱵᱚᱱ ᱠᱷᱟᱹᱛᱤᱨ ᱛᱮ ᱦᱟᱱᱛᱮ ᱱᱟᱛᱮ ᱵᱟᱝ ᱵᱩᱡᱽ ᱠᱟᱛᱮ ᱥᱮᱱᱚᱜ ᱠᱟᱱᱟ ᱵᱚᱱ᱾ ᱫᱤᱠᱩ ᱥᱚᱸᱜᱮ ᱫᱤᱠᱩ ᱥᱚᱸᱜᱮ, ᱦᱤᱱᱫᱩ ᱥᱚᱸᱜᱮ ᱛᱟᱦᱮᱸ ᱞᱮᱱᱠᱷᱟᱱ ᱦᱤᱱᱫᱩ ᱞᱮᱠᱟ, ᱛᱩᱲᱩᱠ ᱠᱚ ᱥᱚᱸᱜᱮ ᱛᱟᱦᱮᱸ ᱞᱮᱱᱠᱷᱟᱱ ᱛᱩᱲᱩᱠ ᱞᱮᱠᱟ, ᱤᱥᱟᱹᱭ ᱠᱚ ᱛᱟᱦᱮᱸ ᱞᱮᱱᱠᱷᱟᱱ ᱤᱥᱟᱹᱭ ᱞᱮᱠᱟ, ᱟᱵᱚᱨᱮᱱ ᱱᱚᱣᱟ ᱵᱚᱸᱜᱟ ᱵᱩᱨᱩ ᱠᱚ, ᱟᱵᱚ ᱥᱩᱠᱨᱤ ᱠᱚ ᱡᱚᱢ ᱠᱷᱟᱹᱛᱤᱨ ᱛᱮ ᱛᱩᱲᱩᱠ ᱵᱟᱠᱚ ᱦᱟᱛᱟᱣ ᱟᱠᱟᱫ ᱵᱚᱱᱟ᱾ ᱟᱵᱚᱨᱮ ᱜᱟᱹᱨᱤᱵᱟᱹᱥᱤ ᱨᱮ ᱟᱵᱚ ᱠᱩᱴᱟᱹᱢ ᱰᱟᱝᱨᱤ ᱢᱮᱱᱟᱜ ᱛᱟᱵᱚᱱ ᱠᱷᱟᱹᱛᱤᱨ ᱛᱮ ᱦᱤᱱᱫᱩ ᱵᱟᱠᱚ ᱦᱟᱛᱟᱣ ᱟᱠᱟᱫ ᱵᱚᱱᱟ᱾ ᱢᱮᱱᱠᱷᱟᱱ ᱤᱥᱟᱹᱭ ᱨᱮᱫᱚ ᱰᱟᱝᱨᱤ ᱦᱚᱸᱠᱚ ᱡᱚᱢ ᱠᱚᱣᱟ, ᱥᱩᱠᱨᱤ ᱦᱚᱸᱠᱚ ᱡᱚᱢ ᱠᱚᱣᱟ᱾ ᱛᱟᱦᱚᱞᱮ ᱠᱷᱟᱱ ᱫᱚ ᱟᱫᱚ ᱩᱱᱠᱩ ᱢᱟ ᱤᱥᱟᱹᱭ ᱥᱮᱫ ᱢᱟ ᱫᱚᱢᱮ ᱦᱩᱫᱟᱹ ᱦᱩᱫᱟᱹ ᱦᱚᱲ ᱠᱚ ᱦᱟᱛᱟᱣ ᱠᱮᱫ ᱵᱚᱱᱟ, ᱮᱴᱮᱫ ᱵᱟᱹᱱᱩᱜᱼᱟ᱾ ᱛᱟᱦᱚᱞᱮ ᱚᱱᱮ ᱚᱱᱟ ᱱᱚᱣᱟ ᱤᱭᱟᱹ ᱠᱷᱚᱱᱟᱜ ᱟᱵᱚ ᱱᱤᱡᱚᱥᱥᱚ ᱨᱮᱱᱟᱜ ᱠᱟᱛᱷᱟ ᱦᱚᱲ ᱫᱩᱥᱟᱹᱣ ᱞᱮᱠᱚ ᱠᱷᱟᱱ ᱫᱚ ᱵᱟᱝ ᱜᱟᱱᱚᱜᱼᱟ᱾ ᱟᱵᱚ ᱟᱯᱱᱟᱨ ᱦᱚᱲ ᱜᱮ ᱟᱯᱱᱟᱨᱟᱜ ᱫᱟᱭᱤ ᱠᱟᱱᱟ ᱵᱚᱱ᱾ ᱟᱯᱱᱟᱨ ᱜᱮ ᱱᱚᱣᱟ ᱫᱤᱠᱩᱣᱟᱜ ᱠᱟᱛᱷᱟ ᱛᱮ ᱠᱷᱩᱵ ᱛᱟᱲᱟᱛᱟᱲᱤ ᱵᱚᱱ ᱮᱸᱰᱮᱡᱚᱜᱼᱟ, ᱦᱟᱱᱛᱮ ᱱᱟᱛᱮ᱾ ᱠᱟᱹᱴᱤᱡ ᱯᱚᱭᱥᱟ ᱦᱩᱭ ᱞᱮᱱᱠᱷᱟᱱ ᱦᱚᱲ ᱫᱤᱠᱩᱜ ᱥᱟᱱᱟ ᱠᱚᱣᱟ, ᱢᱟᱱᱮ ᱫᱤᱠᱩ ᱞᱮᱠᱟᱧ ᱛᱟᱦᱮᱱᱟ, ᱫᱤᱠᱩ ᱞᱮᱠᱟ ᱵᱟᱹᱦᱩᱧ ᱟᱹᱜᱩᱭᱟ, ᱫᱤᱠᱩ ᱞᱮᱠᱟᱧ ᱡᱚᱢ ᱧᱩ ᱦᱚᱪᱚ ᱠᱚᱣᱟ᱾ ᱱᱚᱜᱼᱚᱭ ᱡᱮ ᱢᱤᱫᱴᱟᱝ ᱴᱮᱱᱰᱮᱱᱥᱤ ᱦᱚᱲᱟᱜ ᱢᱮᱱᱟᱜᱼᱟ, ᱠᱤᱱᱛᱩ ᱟᱵᱚᱣᱟᱜ ᱡᱮ ᱥᱚᱨᱮᱥᱟ, ᱱᱩᱠᱩ ᱠᱷᱚᱱᱟᱜ ᱡᱮ ᱮᱴᱟᱜ ᱡᱟᱹᱛᱤ ᱠᱷᱚᱱᱟᱜ ᱫᱷᱚᱨᱚᱢ ᱫᱚ ᱟᱵᱚᱣᱟᱜ ᱥᱚᱨᱮᱥ ᱛᱟᱵᱚᱱᱟ, ᱠᱟᱛᱷᱟ ᱨᱮᱱᱟᱜ ᱠᱟᱛᱷᱟ ᱫᱚ ᱵᱟᱝ, ᱵᱮᱵᱚᱦᱟᱨᱤᱠ ᱠᱷᱮᱛᱨᱮ ᱥᱚᱨᱮᱥ ᱛᱟᱵᱚᱱᱟ᱾ ᱟᱵᱚᱣᱟᱜ ᱡᱟᱹᱛᱤ ᱵᱷᱮᱫ ᱯᱨᱚᱛᱷᱟ ᱵᱟᱹᱱᱩᱜᱼᱟ᱾ ᱟᱵᱚᱨᱮᱱ ᱡᱚᱛᱚ ᱦᱚᱲ ᱜᱮ ᱥᱚᱢᱟᱱ ᱵᱮᱵᱚᱥᱛᱷᱟ ᱢᱮᱱᱟᱜ ᱛᱟᱵᱚᱱᱟ, ᱢᱟᱹᱡᱷᱤ ᱦᱚᱯᱚᱱ ᱠᱟᱱᱟ ᱵᱚᱱ᱾ ᱱᱚᱜᱼᱚ ᱱᱚᱣᱟ ᱢᱟᱹᱱ ᱥᱮ ᱢᱟᱱᱱᱚᱛᱟ ᱟᱵᱚ ᱵᱟᱵᱚᱱ ᱮᱢ ᱮᱫᱟ᱾ ᱛᱟᱦᱚᱞᱮ ᱱᱚᱜᱼᱚ ᱱᱚᱣᱟ ᱛᱟᱞᱟᱛᱮ ᱟᱵᱚ ᱫᱮᱥ ᱫᱤᱥᱚᱢ ᱨᱮ ᱦᱚᱲ, ᱮᱴᱟᱜ ᱦᱚᱲ ᱥᱮᱱ ᱠᱟᱛᱮ ᱟᱵᱚ ᱢᱟ ᱮᱢᱱᱤ ᱦᱤᱱᱫᱩ ᱠᱟᱛᱮ ᱜᱮᱠᱚ ᱫᱩᱲᱩᱵ ᱟᱠᱟᱫ ᱵᱚᱱ ᱡᱚᱛᱚ ᱜᱮ᱾ ᱚᱲᱟᱜ ᱨᱮ ᱟᱹᱰᱤ ᱦᱚᱲ ᱧᱮᱞᱟᱢ ᱠᱟᱹᱞᱤ, ᱞᱚᱠᱠᱷᱤ, ᱫᱩᱨᱜᱟ, ᱥᱚᱨᱚᱥᱚᱛᱤᱭᱟᱜ ᱵᱚᱸᱜᱟ ᱠᱚ, ᱯᱷᱳᱴᱳ ᱠᱚ, ᱤᱭᱟᱹ ᱠᱚ, ᱪᱤᱛᱟᱹᱨ ᱠᱚ ᱫᱚᱦᱚ ᱠᱟᱫᱟ, ᱠᱮᱞᱮᱱᱰᱟᱨ ᱠᱚ ᱮᱢᱟ ᱠᱚ ᱠᱟᱱᱟ᱾ ᱚᱱᱟ ᱨᱮ ᱱᱚᱣᱟ ᱢᱮᱱᱟᱜᱼᱟ, ᱚᱱᱟ ᱠᱚ ᱡᱚᱦᱟᱨᱟᱜ ᱠᱟᱱᱟ ᱠᱚ, ᱰᱚᱵᱚᱜᱟᱜ ᱠᱟᱱᱟ ᱠᱚ᱾ ᱟᱵᱟᱨ ᱚᱠᱚᱭ ᱠᱚᱫᱚ ᱥᱟᱸᱠ ᱠᱚ ᱚᱨᱚᱝ ᱫᱟᱠᱚ, ᱟᱵᱟᱨ ᱚᱠᱚᱭ ᱫᱚ ᱱᱚᱣᱟ ᱱᱤᱝᱠᱟᱹ ᱤᱭᱟᱹ ᱵᱟᱨ ᱠᱚᱨᱮ ᱫᱚᱠᱚ ᱚᱱᱠᱟ ᱵᱟᱨ ᱠᱟᱛᱮ ᱠᱚ ᱥᱚᱱᱤ ᱯᱩᱡᱟᱹ ᱢᱮᱱᱟᱜᱼᱟ, ᱚᱸᱰᱮ ᱠᱚ ᱥᱮᱱᱚᱜ ᱠᱟᱱᱟ᱾ ᱟᱫᱚ ᱱᱚᱜᱼᱚ ᱱᱚᱣᱟ ᱡᱮ ᱵᱮᱵᱚᱥᱛᱷᱟ ᱢᱮᱱᱟᱜ ᱫᱚ, ᱟᱵᱚᱣᱟᱜ ᱡᱮ ᱱᱚᱣᱟ ᱠᱷᱚᱱ ᱡᱚᱛᱚ ᱥᱚᱴ ᱠᱟᱨᱵᱟᱨ ᱢᱮᱱᱟᱜ, ᱵᱮᱵᱚᱥᱛᱷᱟ ᱢᱮᱱᱟᱜ ᱛᱟᱵᱚᱱ ᱫᱚ, ᱱᱚᱝᱠᱟ ᱟᱵᱚ ᱴᱷᱮᱱ ᱦᱚᱲ ᱯᱨᱚᱪᱟᱨ ᱟᱹᱜᱩ ᱦᱩᱭᱩᱜᱼᱟ᱾ ᱱᱩᱠᱩ ᱵᱟᱠᱚ ᱵᱟᱲᱟᱭᱟ, ᱢᱟᱱᱣᱟ ᱦᱟᱱᱛᱮ ᱱᱟᱛᱮ ᱠᱟᱱᱟ ᱠᱚ᱾ ᱚᱱᱟ ᱣᱟᱨᱠᱥᱚᱯ ᱥᱮ ᱜᱟᱞᱚᱪ ᱫᱚᱦᱚ ᱞᱮᱠᱷᱟᱱ ᱜᱮ ᱱᱚᱣᱟ ᱠᱟᱛᱷᱟ ᱟᱹᱰᱤ ᱟᱹᱰᱤ ᱛᱮᱫ ᱜᱮ ᱟᱵᱚ ᱴᱷᱮᱱ ᱛᱟᱦᱮᱱᱟ᱾ ᱟᱨ ᱟᱵᱚ ᱤᱱᱰᱤᱡᱤᱱᱟᱥᱱᱮᱥ ᱡᱩᱫᱤ ᱪᱟᱵᱟ ᱠᱮᱫᱟ ᱵᱚᱱ, ᱛᱟᱦᱚᱞᱮ ᱡᱟᱹᱛᱤ ᱵᱚᱱ ᱢᱩᱪᱟᱹᱫ ᱮᱱ᱾ ᱟᱵᱚᱨᱮᱱ ᱵᱚᱸᱜᱟ ᱵᱩᱨᱩ ᱫᱚ, ᱟᱭᱳ ᱵᱟᱵᱟ ᱫᱚ ᱪᱤᱠᱟᱹ ᱛᱮᱵᱚᱱ ᱵᱟᱭ ᱠᱚᱣᱟ? ᱟᱭᱳ ᱵᱟᱵᱟ ᱢᱟ ᱵᱷᱤᱛᱟᱹᱨ ᱨᱮ ᱢᱮᱱᱟᱜ ᱠᱚᱣᱟ᱾ ᱦᱟᱱᱮ ᱮᱴᱟᱜ ᱦᱚᱲ ᱵᱚᱸᱜᱟᱢ ᱥᱟᱢᱵᱟᱣ ᱠᱮᱫ, ᱟᱯᱱᱟᱨ ᱵᱚᱸᱜᱟ ᱫᱚ ᱫᱟᱹᱲ ᱡᱚᱝᱟᱭ ᱛᱚ᱾ ᱟᱯᱱᱟᱨ ᱵᱟᱵᱟ ᱫᱚ ᱪᱮᱫ ᱮ ᱢᱮᱛᱟᱢᱟ? ᱟᱵᱚᱨᱮᱱ ᱵᱟᱵᱟ ᱜᱮ ᱚᱲᱟᱜ ᱨᱮᱱ ᱟᱥᱚᱞ ᱵᱚᱸᱜᱟ ᱠᱟᱱᱟᱭ᱾ ᱛᱟᱦᱞᱮ ᱱᱚᱜᱼᱚᱭ ᱡᱮ ᱵᱟᱵᱟ ᱟᱨᱟᱫᱷᱚᱱ ᱨᱮ ᱟᱵᱚ ᱵᱚᱸᱜᱟ ᱢᱟᱨᱟᱝ ᱵᱩᱨᱩ ᱥᱟᱶᱛᱮ ᱵᱚᱸᱜᱟ ᱵᱩᱨᱩ ᱢᱮᱱᱟᱜ ᱠᱚᱣᱟ, ᱵᱟᱵᱟ ᱢᱮᱱᱟᱭᱟ ᱡᱟᱦᱟᱸ ᱟᱵᱚ ᱦᱚᱲ ᱟᱠᱟᱫ ᱵᱚᱱᱟ, ᱦᱟᱨᱟ ᱟᱠᱟᱫ ᱵᱚᱱᱟᱭ, ᱜᱚᱜᱚ ᱢᱮᱱᱟᱭᱟ ᱡᱟᱦᱟᱸᱭ ᱠᱚᱲᱟᱢ ᱛᱚᱣᱟ ᱛᱮ ᱦᱟᱨᱟ ᱟᱠᱟᱫ ᱵᱚᱱᱟᱭ, ᱡᱤᱣᱤ ᱨᱮᱱᱟᱜ ᱦᱤᱸᱥ ᱮ ᱦᱟᱹᱴᱤᱧ ᱟᱠᱟᱫ ᱵᱚᱱᱟᱭ, ᱡᱟᱦᱟᱸᱭᱟᱜ ᱥᱟᱶᱦᱮᱫ ᱨᱮᱵᱚᱱ ᱥᱟᱶᱦᱮᱫ ᱟᱠᱟᱫᱟ, ᱱᱩᱭ ᱡᱮ ᱜᱚᱡ ᱞᱮᱱᱠᱷᱟᱱ ᱵᱚᱸᱜᱟ ᱠᱟᱱᱟᱭ, ᱱᱚᱣᱟ ᱨᱮᱱᱟᱜ ᱢᱟᱹᱱ ᱛᱚ ᱵᱟᱝ ᱛᱟᱦᱮᱱ ᱠᱟᱱᱟ᱾ ᱛᱟᱦᱞᱮ ᱟᱵᱚ ᱱᱚᱣᱟ ᱫᱚ ᱫᱷᱚᱨᱚᱢ ᱨᱮᱱᱟᱜ ᱯᱚᱨᱤᱯᱚᱱᱛᱷᱤ ᱠᱟᱱᱟ᱾ ᱟᱵᱚ ᱮᱢᱱᱤ ᱫᱤᱠᱩ ᱯᱩᱥᱤ ᱠᱚ ᱞᱟᱹᱭᱟ ᱡᱮ ᱛᱳᱢᱟᱨ ᱡᱮᱣᱮᱫ ᱵᱚᱸᱜᱟ ᱫᱚ ᱦᱩᱭᱩᱜ ᱠᱟᱱᱟᱭ ᱵᱟᱵᱟ ᱟᱨ ᱭᱩ ᱠᱟᱱᱟ ᱠᱤᱱ᱾ ᱟᱵᱚ ᱫᱚ ᱯᱨᱮᱠᱴᱤᱠᱮᱞ ᱨᱮ ᱜᱚᱛᱚ ᱠᱟᱛᱮ ᱦᱚᱸ ᱡᱮᱣᱮᱫ ᱨᱮᱦᱚᱸ ᱵᱚᱱ ᱫᱚᱦᱚ ᱠᱚᱣᱟ᱾ ᱱᱚᱣᱟ ᱵᱮᱵᱚᱥᱛᱷᱟ ᱨᱮ ᱢᱮᱱᱟᱜ ᱵᱚᱱ ᱠᱷᱟᱹᱛᱤᱨ ᱛᱮ ᱟᱵᱚᱨᱮᱱ ᱜᱚᱜᱚ ᱛᱤᱥ ᱦᱚᱸ ᱴᱤᱱ ᱵᱟᱹᱴᱤ ᱥᱟᱵ ᱠᱟᱛᱮ ᱵᱟᱠᱚ ᱠᱚᱭᱟ, ᱡᱟᱦᱟᱸ ᱛᱤᱱᱟᱹᱜ ᱨᱮᱸᱜᱮᱡ ᱦᱩᱭᱩᱜ᱾ ᱱᱚᱣᱟ ᱢᱤᱫᱴᱟᱝ ᱟᱵᱚ ᱥᱟᱹᱨᱤ ᱫᱷᱚᱨᱚᱢ ᱨᱮᱱᱟᱜ ᱵᱤᱥᱮᱥ ᱵᱳᱭᱥᱤᱥᱴᱚ ᱠᱟᱱ ᱛᱟᱵᱚᱱᱟ᱾ ᱟᱫᱚ ᱱᱮᱛᱟᱨ ᱫᱚ ᱧᱮᱞᱚᱜ ᱠᱟᱱᱟ ᱚᱱᱠᱟ ᱫᱤᱠᱩ ᱚᱨᱥᱚᱝ ᱥᱮᱱ ᱠᱟᱛᱮ ᱡᱟᱦᱟᱸ ᱪᱟᱹᱠᱨᱤ ᱠᱚ ᱮᱢ ᱮᱫᱟ, ᱥᱚᱨᱠᱟᱨᱤ ᱠᱚᱴᱷᱟ ᱨᱮᱠᱚ ᱪᱟᱹᱠᱨᱤᱭᱮᱫᱟ, ᱟᱫᱚ ᱥᱳᱥᱟᱭᱴᱤ ᱨᱮ ᱯᱮ ᱵᱮᱠ ᱵᱟᱝ ᱮᱢ ᱠᱟᱛᱮ ᱫᱤᱠᱩ ᱠᱚᱨᱮᱱ ᱠᱚ ᱡᱟᱶᱟᱭᱚᱜ ᱠᱟᱱᱟ, ᱫᱤᱠᱩ ᱠᱚ ᱵᱟᱹᱦᱩᱭᱮᱫ ᱠᱚᱣᱟ, ᱱᱟ ᱜᱷᱟᱨ ᱠᱟ ᱱᱟ ᱜᱷᱟᱴ ᱠᱟ ᱪᱤᱭᱟᱹ ᱵᱤᱭᱮᱱᱟ ᱵᱚᱱ᱾ ᱟᱫᱚ ᱚᱱᱟ ᱠᱷᱚᱱ ᱚᱪᱚᱜ ᱠᱟᱛᱮ ᱱᱚᱣᱟ ᱜᱟᱞᱚᱪ ᱫᱚᱦᱚ ᱞᱮᱠᱷᱟᱱ ᱜᱮ ᱡᱟᱹᱛᱤ ᱟᱨᱚ ᱵᱟᱧᱪᱟᱜ ᱛᱟᱵᱚᱱᱟ᱾ ᱮᱠᱫᱚᱢ, ᱮᱠᱫᱚᱢ ᱥᱟᱹᱨᱤ ᱠᱟᱛᱷᱟ᱾ ᱡᱟᱦᱟᱸ ᱫᱚ ᱢᱤᱫᱴᱮᱱ ᱟᱛᱳ ᱨᱮᱱ ᱡᱮᱢᱚᱱ ᱢᱟᱹᱡᱷᱤ, ᱢᱚᱬᱮ ᱢᱟᱯᱟᱡᱷᱤ ᱢᱮᱱᱟᱜ ᱠᱚ ᱛᱟᱵᱚᱱᱟ, ᱢᱤᱫᱴᱮᱱ ᱢᱟᱹᱡᱷᱤ ᱫᱚ ᱟᱛᱳ ᱨᱤᱱᱤᱡ ᱜᱟᱞᱮᱢ ᱠᱟᱱᱟᱭ, ᱟᱨᱦᱚᱸ ᱡᱚᱜᱽ ᱢᱟᱹᱡᱷᱤ ᱢᱤᱫᱴᱮᱱ ᱠᱟᱛᱷᱟ ᱵᱚᱱ ᱞᱟᱹᱭ ᱜᱮᱭᱟ᱾ ᱟᱡᱨᱮᱱ ᱦᱚᱯᱚᱱ ᱠᱚ ᱥᱮ ᱠᱚᱲᱟ ᱜᱤᱫᱽᱨᱟᱹ ᱥᱮ ᱠᱩᱲᱤ ᱜᱤᱫᱽᱨᱟᱹ ᱱᱩᱠᱩ ᱟᱛᱳ ᱨᱮᱠᱚ ᱛᱟᱦᱮᱱ ᱛᱟᱵᱚᱱ ᱜᱮᱭᱟ᱾ ᱱᱤᱛᱚᱝ ᱫᱚ ᱚᱱᱟ ᱡᱤᱱᱤᱥ ᱟᱥᱛᱮ ᱟᱥᱛᱮ, ᱟᱥᱛᱮ ᱟᱥᱛᱮ ᱚᱠᱟ ᱞᱮᱠᱟ ᱪᱚᱝ ᱢᱟᱱᱮ ᱟᱫᱚᱜ ᱠᱟᱱᱟ ᱚᱱᱟ ᱥᱤᱥᱴᱮᱢᱴᱟᱜ, ᱡᱮ ᱚᱠᱚᱭ ᱚᱠᱟ ᱥᱮᱫ ᱥᱮᱱᱚᱜ ᱠᱟᱱᱟᱭ᱾ ᱱᱚᱜᱼᱚᱭ ᱡᱮ ᱪᱷᱟᱹᱛᱤᱠ ᱠᱚ ᱯᱚᱨᱚᱵᱽ ᱨᱮ ᱱᱚᱝᱠᱟ ᱵᱚᱱ ᱥᱚᱞᱚ ᱵᱚᱞᱚᱱ ᱠᱟᱱᱟ, ᱱᱤᱭᱟᱹ ᱫᱚ ᱥᱚᱢᱟᱡᱽ ᱵᱤᱨᱳᱫᱷᱤ ᱠᱟᱹᱢᱤ ᱠᱟᱱᱟ᱾ ᱱᱤᱭᱟᱹ ᱫᱚ ᱥᱚᱪᱮᱛᱚᱱ ᱥᱮ ᱥᱚᱵᱷᱟ ᱫᱚᱨᱠᱟᱨᱚᱜ ᱠᱟᱱᱟ, ᱵᱟᱭᱥᱤ ᱫᱚᱨᱠᱟᱨᱚᱜ ᱠᱟᱱᱟ᱾ ᱱᱤᱭᱟᱹ ᱠᱟᱹᱢᱤ ᱠᱷᱩᱵ ᱠᱚᱢ ᱫᱤᱥᱚᱜ ᱠᱟᱱ ᱛᱟᱵᱚᱱᱟ᱾ ᱢᱟᱹᱡᱷᱤ ᱵᱟᱵᱟ, ᱟᱛᱳ ᱢᱚᱬᱮ ᱦᱚᱲ ᱱᱤᱭᱟᱹ ᱫᱟᱭᱵᱷᱟᱨ ᱥᱮ ᱫᱟᱭᱤᱛᱛᱚ ᱦᱟᱛᱟᱣ ᱫᱚᱨᱠᱟᱨᱚᱜ ᱠᱟᱱ ᱛᱟᱵᱚᱱᱟ᱾ ᱟᱨ ᱢᱤᱫᱴᱮᱱ ᱠᱟᱛᱷᱟ, ᱱᱤᱭᱟᱹ ᱫᱚ ᱢᱩᱪᱟᱹᱫ ᱠᱩᱠᱞᱤ ᱥᱮᱫ ᱤᱧ ᱥᱮᱱᱚᱜᱼᱟ᱾ ᱥᱟᱱᱛᱟᱲ ᱠᱚᱣᱟᱜ ᱥᱮ ᱥᱟᱹᱨᱤ ᱫᱷᱚᱨᱚᱢ ᱠᱚᱫᱚ ᱡᱚᱢᱥᱤᱢ ᱵᱤᱱᱛᱤ ᱟᱹᱨᱤ ᱞᱮᱠᱟᱛᱮ ᱚᱠᱟ ᱨᱮᱦᱚᱸ ᱱᱚᱝᱠᱟ ᱫᱟᱜ ᱜᱚᱝᱜᱟ ᱜᱷᱟᱴ ᱠᱷᱚᱱ ᱟᱹᱜᱩ ᱠᱟᱛᱮ ᱫᱩᱞ ᱠᱟᱛᱮ ᱯᱩᱡᱟᱹ ᱢᱮᱱᱟᱜ ᱛᱟᱵᱚᱱᱟ? ᱪᱮᱫ ᱮᱢ ᱞᱟᱹᱭᱟ ᱵᱟᱵᱟ? ᱦᱮᱸ, ᱟᱵᱚᱣᱟᱜ ᱫᱚ ᱚᱱᱠᱟ ᱫᱟᱜ ᱫᱩᱞ ᱠᱟᱛᱮ ᱯᱩᱡᱟᱹ ᱨᱮᱱᱟᱜ ᱵᱮᱵᱚᱥᱛᱷᱟ ᱫᱚ ᱵᱟᱹᱱᱩᱜ ᱛᱟᱵᱚᱱᱟ᱾ ᱟᱵᱚᱣᱟᱜ ᱵᱚᱸᱜᱟ ᱵᱩᱨᱩ ᱨᱮᱱᱟᱜ ᱟᱯᱱᱟᱨᱟᱜ ᱱᱤᱨᱫᱤᱥᱴᱚ ᱥᱮ ᱟᱵᱚᱣᱟᱜ ᱴᱷᱟᱲ ᱜᱚᱴᱟ, ᱴᱷᱤᱠᱟᱹ ᱜᱚᱴᱟ, ᱟᱵᱚᱱᱟᱜ ᱥᱩᱯᱨᱩᱫᱚᱜ ᱨᱮᱱᱟᱜ ᱢᱤᱫᱴᱟᱝ ᱰᱟᱦᱟᱨ ᱢᱮᱱᱟᱜ ᱛᱟᱵᱚᱱᱟ᱾ ᱟᱵᱚ ᱫᱟᱜ ᱵᱚᱱ ᱫᱩᱞ ᱠᱟᱛᱮ ᱵᱚᱱ ᱥᱩᱯᱨᱩᱫ ᱮᱱᱟ, ᱚᱱᱠᱟ ᱫᱚ ᱵᱟᱝ᱾ ᱟᱵᱚ ᱫᱚ ᱩᱞᱴᱟᱹ ᱫᱚ ᱮᱢᱱᱤ ᱡᱟᱦᱟᱸ ᱫᱟᱜ ᱵᱟᱵᱚᱱ ᱫᱩᱞᱟ, ᱟᱵᱚ ᱫᱚ ᱫᱟᱜ ᱵᱚᱱ ᱫᱩᱞᱟ ᱚᱠᱟᱨᱮ? ᱟᱵᱚ ᱡᱚᱠᱷᱚᱱ ᱵᱟᱦᱟᱭᱮᱱᱟ ᱵᱚᱱ, ᱢᱟᱜ ᱢᱚᱬᱮᱭᱮᱱᱟ ᱵᱚᱱ, ᱥᱮ ᱟᱵᱚ ᱵᱟᱦᱟ ᱨᱮ, ᱥᱚᱦᱨᱟᱭ ᱨᱮ ᱟᱵᱚ ᱚᱲᱟᱜ ᱵᱷᱤᱛᱨᱤ ᱨᱮ ᱦᱟᱯᱲᱟᱢ ᱠᱚ ᱫᱟᱜ ᱵᱚᱱ ᱮᱢᱟ ᱠᱚᱣᱟ᱾ ᱯᱩᱠᱷᱨᱤ ᱫᱟᱜ ᱵᱚᱱ ᱟᱹᱜᱩᱭᱟ, ᱟᱵᱚ ᱞᱚᱴᱟ ᱛᱮ ᱫᱟᱜ ᱵᱚᱱ ᱟᱹᱜᱩᱭᱟ, ᱚᱸᱰᱮ ᱫᱟᱜ ᱵᱚᱱ ᱮᱢᱟ ᱠᱚᱣᱟ᱾ ᱦᱟᱯᱲᱟᱢ ᱠᱚ ᱟᱨ ᱪᱮᱫ ᱵᱚᱱ ᱮᱢᱟ ᱠᱚᱣᱟ? ᱨᱟᱱ ᱫᱟᱜ, ᱠᱩᱥᱟᱹᱞ ᱫᱟᱜ ᱵᱚᱱ ᱮᱢᱟ ᱠᱚᱣᱟ᱾ ᱨᱟᱱ ᱫᱟᱜ, ᱠᱩᱥᱟᱹᱞ ᱫᱟᱜ ᱪᱮᱫ ᱠᱟᱱᱟ? ᱦᱟᱺᱰᱤ ᱠᱟᱱᱟ᱾ ᱦᱟᱺᱰᱤ ᱧᱩᱛᱩᱢ ᱫᱚ ᱟᱵᱚ ᱵᱟᱸᱠᱷᱮᱲ ᱵᱟᱹᱱᱩᱜᱼᱟ᱾ ᱟᱵᱚ ᱡᱚᱠᱷᱚᱱ ᱵᱟᱦᱟᱨᱮ ᱟᱵᱚ ᱠᱷᱚᱱ ᱨᱮ ᱱᱟᱭᱠᱮ ᱵᱚᱸᱜᱟᱭ ᱛᱟᱵᱚᱱᱟ, ᱱᱟᱭᱠᱮ ᱵᱚᱸᱜᱟ ᱵᱩᱨᱩ ᱠᱮᱫᱟᱭ, ᱟᱞᱮ ᱛᱳᱢᱟᱨ ᱫᱟᱲᱮ ᱟᱹᱛᱤᱧ ᱦᱩᱭᱱᱟ, ᱚᱸᱰᱮ ᱵᱟᱦᱟ ᱥᱩᱯᱨᱩᱫ ᱠᱮᱫᱟ, ᱚᱸᱰᱮ ᱵᱚᱸᱜᱟ ᱵᱩᱨᱩ ᱠᱟᱛᱮᱫ ᱟᱵᱚ ᱢᱩᱪᱟᱹᱫ ᱨᱮ ᱫᱟᱜ ᱮᱢᱟ ᱠᱚᱣᱟ᱾ ᱪᱮᱫ ᱠᱚ ᱢᱮᱱᱟ? ᱡᱮ, "ᱡᱚᱦᱟᱨ ᱜᱚᱸᱥᱟᱭ ᱢᱟᱨᱟᱝ ᱵᱩᱨᱩ, ᱱᱚᱜᱼᱚᱭ ᱛᱮᱦᱮᱧ ᱵᱟᱦᱟ ᱧᱩᱛᱩᱢ ᱛᱮ ᱥᱩᱡ ᱫᱟᱜ ᱰᱟᱹᱰᱤ ᱫᱟᱜ ᱞᱮ ᱮᱢᱟᱢ ᱠᱟᱱ, ᱠᱩᱥᱤᱛᱮ ᱠᱩᱥᱟᱹᱞ ᱛᱮ ᱟᱛᱟᱝ ᱠᱟᱜ ᱛᱮᱞᱟ ᱠᱟᱜ ᱟᱢ ᱜᱚᱸᱥᱟᱭ, ᱧᱩ ᱠᱟᱜ ᱥᱚᱲᱚ ᱠᱟᱜ ᱟᱢ ᱜᱚᱸᱥᱟᱭ, ᱱᱟᱭ ᱵᱟᱲᱮ ᱱᱟᱯᱟᱭ ᱵᱟᱲᱮ ᱜᱚᱸᱥᱟᱭ, ᱡᱚᱦᱟᱨ ᱜᱚᱸᱥᱟᱭ ᱢᱟᱨᱟᱝ ᱵᱩᱨᱩ᱾" ᱱᱚᱜᱼᱚᱭ ᱡᱮ ᱢᱤᱫᱴᱟᱝ ᱵᱤᱱᱚᱢᱨᱚ ᱟᱵᱚ ᱢᱤᱫᱴᱟᱝ ᱥᱩᱯᱨᱩᱫ ᱨᱮᱱᱟᱜ ᱥᱟᱥᱴᱟᱝᱜᱚ ᱵᱷᱟᱵᱛᱮ ᱰᱚᱵᱚᱜ ᱠᱟᱛᱮ ᱟᱵᱚ ᱱᱮᱦᱚᱨ ᱠᱟᱛᱮ ᱵᱚᱸᱜᱟ ᱵᱚᱱ ᱮᱢᱟᱭ ᱠᱟᱱ, ᱱᱚᱝᱠᱟ ᱫᱟᱜ, ᱚᱱᱟ ᱫᱚ ᱠᱷᱚᱸᱰ ᱪᱮᱛᱟᱱ ᱨᱮ ᱫᱟᱜ ᱵᱚᱱ ᱫᱩᱞᱟ᱾ ᱛᱤᱱᱨᱮ ᱫᱟᱜ ᱵᱚᱱ ᱫᱩᱞᱟ? ᱢᱤᱫᱴᱟᱝ ᱦᱚᱲ ᱡᱚᱠᱷᱚᱱ ᱫᱟᱠᱟᱭ ᱡᱚᱢ ᱠᱮᱫᱟ ᱥᱮ ᱡᱟᱦᱟᱸᱭ ᱮᱢᱟᱫᱮᱭᱟ, ᱛᱟᱦᱞᱮ ᱫᱟᱜ ᱫᱚᱭ ᱧᱩᱭᱟ ᱛᱚ᱾ ᱟᱵᱚ ᱡᱚᱠᱷᱚᱱ ᱵᱚᱸᱜᱟ ᱵᱚᱱ ᱮᱢᱟᱫᱮᱭᱟ, ᱯᱨᱚᱛᱛᱮᱠᱴᱤ ᱵᱚᱸᱜᱟ ᱛᱟᱞᱟᱨᱮ ᱟᱵᱚ ᱫᱟᱜ ᱵᱚᱱ ᱪᱚᱰᱚᱨᱟ᱾ ᱱᱚᱣᱟ ᱫᱟᱜ ᱵᱚᱱ ᱟᱵᱚ ᱠᱷᱚᱸᱰ ᱨᱮᱵᱚᱱ ᱮᱢᱟ᱾ ᱛᱟᱦᱞᱮ ᱚᱱᱮ ᱚᱱᱟᱜᱮ ᱟᱵᱚᱣᱟᱜ ᱵᱮᱵᱚᱥᱛᱷᱟ ᱠᱟᱱᱟ᱾ ᱚᱠᱟᱨᱮ ᱢᱤᱫᱴᱟᱝ ᱫᱷᱤᱨᱤ ᱪᱮᱛᱟᱱ ᱨᱮ ᱱᱩᱭ ᱫᱚ ᱱᱚᱣᱟ ᱤᱭᱟᱹ ᱠᱟᱱᱟᱭ᱾ ᱟᱵᱚᱣᱟᱜ ᱱᱚᱜᱼᱚᱭ ᱠᱟᱹᱢᱤ ᱦᱚᱨᱟ ᱧᱮᱞᱟᱢ, ᱚᱠᱟᱨᱮ ᱢᱚᱱᱥᱟ ᱯᱩᱡᱟᱹ ᱦᱩᱭᱩᱜ ᱠᱟᱱᱟ, ᱟᱨᱦᱚᱸ ᱦᱚᱲ ᱦᱚᱯᱚᱱ ᱠᱚᱦᱚᱸ ᱩᱱᱠᱩ ᱡᱟᱦᱟᱸ ᱫᱤᱠᱩ ᱨᱮᱱ ᱞᱟᱛᱟᱨ ᱜᱟᱛᱟᱠ ᱡᱟᱦᱟᱸᱭ ᱦᱚᱲ ᱢᱮᱱᱟᱜ ᱠᱚᱣᱟ, ᱫᱩᱞᱤᱭᱟᱹ, ᱵᱟᱹᱠᱛᱤ, ᱵᱟᱹᱣᱨᱤ, ᱱᱩᱠᱩ ᱟᱠᱚ ᱨᱮᱠᱚ ᱞᱟᱛᱟᱨ ᱜᱟᱛᱟᱠ ᱠᱚ ᱫᱚᱦᱚ ᱟᱠᱟᱫ ᱠᱚᱣᱟ᱾ ᱥᱮ ᱟᱨ ᱚᱱᱠᱟ ᱥᱚᱸᱜᱮ ᱩᱱᱠᱩ ᱜᱷᱳᱥ ᱠᱚ, ᱪᱟᱥᱟ ᱠᱚ ᱢᱮᱱᱟᱜ ᱠᱚᱣᱟ, ᱥᱮ ᱵᱟᱢᱲᱮ ᱠᱚ, ᱡᱮ ᱵᱷᱤ ᱦᱳ, ᱡᱚᱛᱚ ᱦᱮᱡ ᱠᱟᱛᱮ ᱩᱱᱠᱩ ᱥᱚᱸᱜᱮ ᱱᱩᱠᱩ ᱦᱚᱸ ᱫᱟᱜ ᱜᱮᱢᱮᱨ ᱦᱮᱡ ᱠᱟᱛᱮ ᱠᱚ ᱚᱱᱟ ᱠᱚ ᱞᱟᱭᱤᱱ ᱠᱟᱜᱼᱟ ᱠᱚ, ᱫᱟᱜ ᱠᱚ ᱫᱩᱞᱟ᱾ ᱱᱚᱣᱟ ᱫᱚ ᱟᱵᱚᱣᱟᱜ ᱫᱚ, ᱱᱚᱣᱟ ᱫᱚ ᱥᱮᱨᱣᱟ ᱫᱚ ᱵᱟᱝ ᱠᱟᱱᱟ᱾ ᱟᱵᱚ ᱦᱚᱲ ᱦᱚᱯᱚᱱ ᱮᱛᱚ ᱵᱚᱱ ᱞᱮᱞᱦᱟᱣᱟ, ᱮᱛᱚ ᱮᱴᱟᱜ ᱦᱚᱲ ᱥᱮᱫ ᱢᱚᱱᱮ ᱚᱨ ᱛᱟᱵᱚᱱᱟ, ᱡᱚᱠᱷᱚᱱ ᱜᱮ ᱢᱤᱫᱴᱟᱝ ᱟᱹᱛᱩ ᱨᱮ ᱡᱮ ᱡᱟᱦᱟᱸ ᱨᱮ ᱠᱟᱹᱴᱤᱡ ᱡᱷᱟᱯᱟᱱ ᱦᱩᱭᱱᱟ, ᱚᱸᱰᱮ ᱟᱵᱚ ᱥᱮᱱ ᱠᱟᱛᱮ ᱚᱱᱟ ᱡᱷᱟᱯᱟᱱ ᱨᱮ ᱟᱨᱦᱚᱸ ᱫᱷᱩᱞᱟᱹᱭ ᱫᱷᱩᱞᱟᱹᱭ ᱚᱸᱰᱮ ᱵᱚᱱ ᱮᱱᱮᱡᱟᱵᱚᱱ, ᱫᱚᱢᱮ ᱵᱚᱱ ᱤᱭᱟᱹᱭᱟᱵᱚᱱ, ᱟᱨᱚ ᱚᱸᱰᱮ ᱵᱚᱱ ᱴᱟᱢᱟᱠ ᱛᱩᱢᱫᱟᱹᱜᱟᱵᱚᱱ, ᱟᱨᱚ ᱵᱚᱱ ᱚᱱᱠᱟᱭᱟᱵᱚᱱ᱾ ᱟᱵᱟᱨ ᱡᱟᱦᱟᱸ ᱨᱮ ᱦᱚᱭᱛᱳ ᱫᱩᱨᱜᱟᱹ ᱯᱩᱡᱟᱹ ᱦᱩᱭᱱᱟ ᱥᱮ ᱠᱟᱹᱞᱤ ᱯᱩᱡᱟᱹ ᱦᱩᱭᱱᱟ, ᱚᱸᱰᱮ ᱦᱚᱸ ᱟᱵᱚ ᱥᱮᱱ ᱠᱟᱛᱮ ᱟᱨᱚ ᱱᱮᱛᱟᱨ ᱫᱚ ᱱᱟᱣᱟ ᱱᱟᱣᱟ ᱨᱩ ᱩᱰᱩᱠ ᱠᱟᱱᱟ, ᱚᱱᱠᱟᱱᱟᱜ ᱨᱩ ᱤᱫᱤ ᱠᱟᱛᱮ ᱚᱸᱰᱮ ᱟᱵᱚ ᱯᱩᱡᱟᱹ ᱵᱚᱱ ᱤᱫᱤᱭᱮᱫᱟᱵᱚᱱ, ᱟᱵᱚ ᱚᱸᱰᱮ ᱟᱨᱚ ᱮᱱᱮᱡ ᱠᱟᱱᱟ ᱵᱚᱱ᱾ ᱚᱛᱷᱚᱪᱚ ᱟᱵᱚᱣᱟᱜ ᱵᱟᱦᱟ ᱨᱮ ᱥᱮ ᱢᱟᱜ ᱢᱚᱬᱮ ᱨᱮ ᱟᱵᱚ ᱦᱚᱲᱟᱜ ᱱᱚᱰᱮ ᱡᱟᱦᱟᱸ ᱡᱟᱠ ᱡᱚᱢᱚᱠ ᱦᱤᱡᱩᱜ ᱨᱮᱱᱟᱜ ᱠᱟᱛᱷᱟ ᱠᱟᱱᱟ, ᱡᱚᱛᱚ ᱦᱚᱲ ᱛᱮ ᱮᱱᱮᱡᱟᱵᱚᱱ, ᱮᱸᱜᱟ ᱦᱚᱯᱚᱱ ᱡᱚᱛᱚ ᱵᱚᱱ ᱮᱱᱮᱡᱟ, ᱜᱤᱫᱟᱹᱨ ᱯᱤᱫᱟᱹᱨ ᱥᱮ ᱱᱚᱰᱮ ᱥᱟᱱᱟᱢ ᱦᱚᱲ ᱜᱮᱵᱚᱱ ᱮᱱᱮᱡ ᱥᱩᱞᱟᱹᱝᱟ, ᱵᱚᱸᱜᱟ ᱵᱚᱱ ᱟᱨᱟᱫᱷᱚᱱ ᱠᱚᱣᱟ᱾ ᱮᱱᱮᱡᱟᱵᱚᱱ ᱢᱟᱱᱮ ᱵᱚᱸᱜᱟ ᱵᱮᱲᱦᱟᱭ ᱛᱮᱵᱚᱱ ᱮᱱᱮᱡᱟ, ᱯᱷᱟᱞᱛᱩ ᱫᱚ ᱵᱟᱵᱚᱱ ᱮᱱᱮᱡᱟ᱾ ᱟᱵᱚ ᱮᱱᱮᱡᱟᱵᱚᱱ ᱢᱤᱫᱴᱟᱝ ᱪᱩᱢᱟᱹᱲᱟᱭᱟᱵᱚᱱ᱾ ᱟᱵᱚ ᱵᱟᱹᱦᱩ ᱡᱟᱶᱟᱭ ᱵᱚᱱ ᱮᱱᱮᱡ ᱟᱹᱠᱤᱱᱟ, ᱵᱟᱹᱦᱩ ᱡᱟᱶᱟᱭ ᱵᱚᱱ ᱫᱟᱨᱟᱢ ᱠᱤᱱᱟ, ᱵᱟᱹᱦᱩ ᱡᱟᱶᱟᱭ ᱵᱮᱲᱦᱟᱭ ᱛᱮᱵᱚᱱ ᱮᱱᱮᱡᱟ᱾ ᱱᱩᱠᱤᱱ ᱫᱚ ᱵᱚᱸᱜᱟ ᱵᱷᱟᱵᱽ ᱨᱮᱵᱚᱱ ᱟᱹᱜᱩᱭᱮᱫ ᱠᱤᱱᱟ᱾ ᱱᱩᱠᱤᱱ ᱢᱟᱨᱟᱝ ᱵᱩᱨᱩ, ᱡᱟᱦᱮᱨ ᱮᱨᱟ, ᱫᱷᱚᱨᱚᱢ, ᱢᱚᱬᱮ ᱠᱚ ᱛᱩᱨᱩᱭ ᱠᱚ, ᱱᱩᱠᱩ ᱥᱟᱱᱟᱢ ᱵᱚᱸᱜᱟ ᱵᱷᱟᱵᱽ ᱨᱮ ᱢᱮᱱᱟᱜ ᱠᱚᱣᱟ᱾ ᱱᱚᱰᱮ ᱥᱟᱫᱚᱢ ᱢᱮᱱᱟᱭᱟ, ᱞᱩᱝᱛᱤ ᱢᱮᱱᱟᱭᱟ, ᱵᱟᱹᱦᱩ ᱢᱮᱱᱟᱭᱟ, ᱡᱟᱶᱟᱭ ᱢᱮᱱᱟᱭᱟ, ᱡᱚᱛᱚ ᱵᱚᱸᱜᱟ, ᱩᱱᱠᱩ ᱵᱚᱱ ᱪᱩᱢᱟᱹᱲᱟ ᱠᱚᱣᱟ᱾ ᱟᱵᱚ ᱡᱚᱠᱷᱚᱱ ᱵᱚᱱ ᱵᱟᱦᱟᱜ ᱟᱵᱚᱱ, ᱟᱵᱚ ᱡᱟᱦᱮᱨ ᱛᱷᱟᱱ ᱵᱚᱱ ᱪᱩᱢᱟᱹᱲᱟ, ᱮᱢᱱᱤ ᱛᱮ ᱵᱟᱵᱚᱱ ᱮᱱᱮᱡᱼᱟ, ᱪᱩᱢᱟᱹᱲᱟ ᱟᱹᱪᱩᱨᱟ ᱵᱚᱱ᱾ ᱟᱵᱚ ᱡᱚᱠᱷᱚᱱ ᱠᱟᱨᱟᱢ ᱟᱵᱚᱱ, ᱠᱟᱨᱟᱢ ᱵᱚᱱ ᱫᱚᱱᱟ, ᱪᱩᱢᱟᱹᱲᱟ ᱮᱱᱮᱡ ᱟᱵᱚᱱ, ᱠᱟᱨᱟᱢ ᱜᱚᱸᱥᱟᱭ ᱵᱚᱱ ᱪᱩᱢᱟᱹᱲᱟᱭᱟ, ᱵᱮᱲᱦᱟᱭᱟᱵᱚᱱ᱾ ᱛᱟ ᱱᱚᱜᱼᱚ ᱱᱚᱣᱟ ᱟᱵᱚ ᱫᱚ ᱱᱚᱝᱠᱟ ᱵᱚᱸᱜᱟ ᱵᱮᱲᱦᱟᱭ ᱛᱮ ᱮᱱᱮᱡ ᱨᱮᱱᱟᱜ ᱥᱮᱨᱮᱧ ᱨᱮᱱᱟᱜ ᱠᱟᱛᱷᱟ ᱠᱟᱱᱟ᱾ ᱟᱨ ᱡᱩᱫᱤ ᱢᱟᱹᱡᱷᱤ ᱟᱠᱷᱲᱟ ᱨᱮ ᱟᱵᱚ ᱡᱚᱠᱷᱚᱱ ᱟᱵᱚ ᱞᱟᱜᱽᱲᱮ ᱵᱚᱱ ᱮᱱᱮᱡᱼᱟ, ᱚᱱᱟ ᱵᱚᱸᱜᱟ ᱥᱮᱨᱮᱧ ᱢᱮᱱᱟᱜᱼᱟ, ᱚᱱᱟ ᱵᱚᱱ ᱥᱮᱨᱮᱧᱟᱵᱚᱱ᱾ ᱥᱮ ᱡᱚᱠᱷᱚᱱ ᱥᱚᱨᱦᱟᱭ ᱦᱩᱭᱩᱜᱼᱟ, ᱪᱮᱛᱟᱱ ᱠᱩᱞᱦᱤ ᱞᱟᱛᱟᱨ ᱠᱩᱞᱦᱤ ᱵᱚᱱ ᱟᱵᱚ ᱮᱱᱮᱡᱟᱵᱚᱱ, ᱥᱮᱨᱮᱧᱟᱵᱚᱱ᱾ ᱱᱚᱣᱟ ᱢᱤᱫᱴᱟᱝ ᱟᱵᱚ ᱵᱚᱸᱜᱟ ᱵᱮᱲᱦᱟᱭ ᱛᱮ ᱚᱠᱮᱥᱚᱱ ᱥᱮᱨᱮᱧ ᱠᱟᱱ ᱫᱚ᱾ ᱱᱤᱛᱚᱜ ᱫᱚ ᱚᱠᱚᱭᱟᱜ ᱯᱟᱛᱟ ᱦᱩᱭᱱᱟ, ᱢᱟᱱᱮ ᱪᱚᱲᱚᱠ ᱦᱩᱭᱩᱜ ᱠᱟᱱᱟ, ᱦᱟᱸᱰᱮ ᱥᱮᱱ ᱠᱟᱛᱮ ᱦᱚᱲ ᱥᱮᱱ ᱠᱟᱛᱮ ᱚᱸᱰᱮ ᱴᱟᱢᱟᱠ ᱛᱩᱢᱫᱟᱜ ᱤᱫᱤ ᱠᱟᱛᱮ ᱫᱚᱢᱮ ᱨᱟᱹᱥᱠᱟᱹ᱾ ᱨᱟᱹᱥᱠᱟᱹ ᱢᱟ ᱦᱚᱲᱟᱜ ᱫᱚ ᱦᱚᱲᱟᱜ ᱪᱮᱛᱟᱱ ᱨᱮ ᱢᱟᱱᱮ ᱢᱩ ᱰᱚᱜᱽ ᱨᱮᱜᱮ ᱨᱟᱹᱥᱠᱟᱹ᱾ ᱡᱟᱦᱟᱱᱟᱜ ᱠᱷᱟᱱ ᱜᱮ ᱴᱟᱢᱟᱠ ᱛᱩᱢᱫᱟᱜ ᱫᱚᱢᱮ ᱨᱩ ᱞᱮᱠᱷᱟᱱ, ᱧᱟᱢ ᱞᱮᱠᱷᱟᱱ ᱜᱮ ᱫᱤᱠᱩᱣᱟᱜ ᱡᱟᱦᱟᱱᱟᱜ ᱚᱠᱮᱥᱚᱱ ᱨᱮ ᱩᱱᱠᱩ ᱧᱮᱞ ᱠᱟᱛᱮ ᱚᱱᱟ ᱯᱟᱥ ᱨᱮ ᱟᱵᱚ ᱦᱚᱸ ᱟᱫᱚ ᱚᱱᱟ ᱮᱱᱮᱡ ᱵᱚᱱ ᱮᱦᱚᱵ ᱠᱮᱫᱟ᱾ ᱚᱱᱠᱟ ᱫᱚ ᱵᱟᱝ, ᱟᱵᱚ ᱮᱱᱮᱡᱟᱵᱚᱱ, ᱥᱮᱨᱮᱧᱟᱵᱚᱱ, ᱢᱟᱱᱮ ᱪᱮᱫᱟᱜ? ᱟᱵᱚ ᱛᱚ ᱢᱟᱱᱮ ᱵᱚᱸᱜᱟ ᱵᱮᱲᱦᱟᱭ ᱛᱮᱵᱚᱱ ᱮᱱᱮᱡ ᱥᱮᱨᱮᱧᱟ, ᱵᱚᱸᱜᱟ ᱪᱮᱛᱟᱱ ᱨᱮ ᱨᱟᱹᱥᱠᱟᱹ ᱛᱟᱵᱚᱱ, ᱡᱤᱣᱤ ᱨᱮ ᱛᱚ ᱴᱷᱟᱹᱠᱩᱨ ᱥᱚᱭᱚᱝ ᱢᱮᱱᱟᱭᱟ, ᱩᱱᱤ ᱟᱨᱟᱫᱷᱚᱱ ᱨᱮᱜᱮ ᱨᱟᱹᱥᱠᱟᱹ᱾ ᱟᱫᱚ ᱱᱚᱜᱼᱚ ᱱᱚᱣᱟ ᱱᱤᱛ ᱫᱚ ᱫᱟᱜ ᱫᱩᱞ ᱵᱮᱵᱚᱥᱛᱷᱟ ᱫᱚ ᱟᱵᱚᱣᱟᱜ ᱵᱟᱹᱱᱩᱜᱼᱟ᱾ ᱟᱵᱚ ᱫᱚ ᱟᱵᱚ ᱞᱮᱠᱟ ᱟᱨ ᱩᱱᱠᱩ ᱫᱚ ᱩᱱᱠᱩ ᱞᱮᱠᱟ᱾ ᱚᱱᱟ ᱠᱟᱛᱷᱟ᱾ ᱮᱠᱫᱚᱢ ᱟᱹᱰᱤ ᱫᱟᱢᱟᱱ ᱠᱟᱛᱷᱟ ᱜᱟᱞᱚᱪ ᱮᱱᱟ, ᱡᱟᱦᱟᱸ ᱫᱚ ᱥᱟᱱᱛᱟᱲ ᱠᱚ ᱡᱟᱦᱟᱸ ᱵᱚᱱ ᱫᱤᱥᱟᱹᱭᱮᱫᱟ ᱥᱨᱟᱵᱚᱱᱤ ᱢᱮᱞᱟ ᱪᱟᱞᱟᱜ ᱠᱟᱱᱟ, ᱦᱤᱱᱫᱩ ᱫᱷᱚᱨᱚᱢ ᱨᱮᱱᱟᱜ ᱢᱤᱫ ᱢᱟᱨᱟᱝ ᱯᱚᱨᱚᱵᱽ ᱜᱮ ᱥᱮ ᱩᱛᱥᱚᱵ ᱵᱚᱱ ᱢᱮᱛᱟᱜᱼᱟ᱾ ᱚᱸᱰᱮ ᱞᱟᱠᱷᱚ ᱦᱟᱡᱟᱨ ᱠᱚ ᱪᱟᱞᱟᱜᱼᱟ, ᱞᱟᱠᱷ ᱞᱟᱠᱷ ᱦᱚᱲ ᱠᱚ ᱪᱟᱞᱟᱜᱼᱟ ᱥᱨᱟᱵᱚᱱᱤ ᱢᱮᱞᱟ, ᱡᱟᱦᱟᱸ ᱫᱚ ᱦᱩᱜᱽᱞᱤ ᱛᱟᱨᱠᱮᱥᱥᱚᱨ ᱚᱸᱰᱮ᱾ ᱟᱨ ᱱᱤᱭᱟᱹ ᱠᱚᱨᱮ ᱵᱚᱱ ᱥᱚᱨᱚ ᱵᱚᱞᱚᱱ ᱠᱟᱱᱟ ᱵᱟᱹᱭ ᱵᱟᱹᱭ ᱛᱮ, ᱱᱚᱰᱮ ᱠᱷᱚᱱ ᱵᱚᱱ ᱥᱟᱦᱟ ᱦᱤᱡᱩᱜᱼᱟ᱾ ᱪᱮᱫᱟᱜ ᱥᱮ ᱡᱟᱦᱟᱸ ᱡᱟᱹᱛᱤ ᱨᱮᱢ ᱡᱟᱱᱟᱢ ᱠᱟᱱᱟ, ᱚᱱᱟ ᱡᱟᱹᱛᱤ ᱥᱚᱛᱛᱟ ᱜᱮ ᱯᱷᱚᱞᱚ ᱠᱟᱛᱮ ᱞᱟᱦᱟ ᱪᱟᱞᱟᱣ ᱦᱩᱭᱩᱜ ᱛᱟᱵᱚᱱᱟ᱾ ᱟᱨ ᱜᱩᱨᱩ ᱵᱟᱵᱟ, ᱟᱹᱰᱤ ᱟᱹᱰᱤ ᱥᱟᱨᱦᱟᱣ, ᱡᱟᱦᱟᱸ ᱫᱚ ᱟᱵᱚ ᱥᱟᱥᱛᱨᱚ ᱠᱟᱛᱷᱟ ᱠᱷᱚᱱ ᱵᱮᱠᱠᱷᱟ ᱠᱟᱛᱮ ᱞᱟᱹᱭ ᱥᱚᱫᱚᱨ ᱠᱮᱫᱟ ᱥᱟᱱᱛᱟᱞᱤ ᱴᱩᱰᱮ ᱨᱮ᱾ ᱟᱹᱰᱤ ᱟᱹᱰᱤ ᱥᱟᱨᱦᱟᱣ ᱟᱨ ᱡᱚᱦᱟᱨ ᱜᱮ ᱜᱩᱨᱩ ᱵᱟᱵᱟ ᱴᱷᱮᱱ᱾ ᱦᱮᱸ, ᱡᱚᱦᱟᱨ ᱜᱚᱸᱥᱟᱭ ᱢᱟᱨᱟᱝ ᱵᱩᱨᱩ᱾